ᱦᱮᱞᱳ ᱜᱟᱛᱮ ᱠᱚ, ᱥᱟᱱᱟᱢ ᱠᱚᱜᱮ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱮᱛᱟᱨ ᱫᱚ ᱥᱳᱥᱟᱞ ᱢᱤᱰᱤᱭᱟ ᱡᱩᱜᱽ ᱠᱟᱱᱟ᱾ ᱱᱮᱛᱟᱨ ᱡᱚᱛᱚ ᱦᱚᱲ ᱴᱷᱮᱱ ᱜᱮ ᱢᱳᱵᱟᱭᱤᱞ ᱛᱟᱦᱮᱱᱚᱜ ᱠᱟᱱᱟ, ᱟᱨ ᱢᱳᱵᱟᱭᱤᱞ ᱛᱟᱦᱮᱱ ᱠᱟᱱ ᱠᱷᱟᱡ ᱯᱷᱮᱥᱵᱩᱠ ᱮᱢᱟᱱ ᱠᱚᱨᱮ, ᱤᱭᱩᱴᱩᱵᱽ ᱮᱢᱟᱱ ᱠᱚᱨᱮ, ᱟᱨᱦᱚᱸ ᱚᱱᱠᱟᱜᱮ ᱟᱭᱢᱟ ᱪᱮᱫ ᱠᱚ ᱥᱟᱭᱤᱴ ᱪᱚ ᱢᱮᱱᱟᱜᱼᱟ, ᱚᱱᱟ ᱠᱚᱨᱮ ᱵᱷᱤᱰᱤᱭᱳ ᱠᱚ ᱟᱯᱞᱳᱰᱮᱫ ᱠᱟᱱᱟ᱾ ᱢᱮᱱᱠᱷᱟᱱ ᱩᱱᱠᱩ ᱟᱯᱞᱳᱰ ᱞᱟᱦᱟᱨᱮ ᱛᱷᱚᱲᱟ ᱜᱟᱱ ᱮᱰᱤᱴ ᱠᱚ ᱢᱮᱱ ᱧᱚᱜᱟ, ᱢᱮᱱᱠᱷᱟᱱ ᱟᱫᱚ ᱩᱱᱠᱩ ᱟᱫᱚᱢ ᱠᱚᱫᱚ ᱮᱰᱤᱴ ᱵᱟᱠᱚ ᱵᱟᱲᱟᱭᱟ᱾ ᱟᱫᱚ ᱱᱚᱣᱟ ᱵᱷᱤᱰᱤᱭᱳ ᱨᱮᱧ ᱞᱟᱹᱭ ᱵᱚᱱᱟ, ᱟᱵᱚ ᱵᱷᱤᱰᱤᱭᱳ ᱪᱮᱫ ᱞᱮᱠᱟ ᱵᱚᱱ ᱮᱰᱤᱴᱟ, ᱮᱠᱫᱚᱢ ᱯᱩᱨᱟᱹ ᱟᱥᱟᱱ ᱵᱷᱟᱥᱟ ᱨᱮᱧ ᱞᱟᱹᱭ ᱵᱚᱱᱟ᱾ ᱡᱟᱦᱟᱸᱭ ᱡᱩᱫᱤ ᱵᱟᱯᱮ ᱮᱰᱤᱴ ᱵᱟᱲᱟ ᱠᱟᱫᱟ, ᱛᱤᱥ ᱦᱚᱸ ᱵᱟᱯᱮ ᱧᱮᱞ ᱠᱟᱫᱟ ᱪᱮᱫ ᱞᱮᱠᱟ ᱠᱚ ᱮᱰᱤᱴᱟ, ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱟᱨ ᱮᱠᱫᱚᱢ ᱪᱮᱫ ᱞᱮᱠᱟ ᱵᱷᱤᱰᱤᱭᱳ ᱠᱚ ᱮᱰᱤᱴᱟ, ᱚᱱᱟ ᱯᱩᱨᱟᱹ ᱵᱮᱥᱤᱠ ᱨᱮᱧ ᱞᱟᱹᱭ ᱵᱚᱱᱟ, ᱟᱥᱟᱱ ᱵᱷᱟᱥᱟ ᱨᱮᱧ ᱞᱟᱹᱭ ᱵᱚᱱᱟ᱾ ᱟᱨ ᱯᱟᱦᱞᱮ ᱫᱚ ᱟᱥᱟᱱ ᱟᱥᱟᱱᱟᱜ ᱜᱤᱧ ᱞᱟᱹᱭ ᱞᱟᱦᱟ ᱵᱚᱱᱟ᱾ ᱮᱠᱫᱚᱢ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱮᱠᱫᱚᱢ ᱜᱮᱨᱮᱱᱴᱤ ᱦᱮᱱᱟᱜᱼᱟ, ᱮᱠᱫᱚᱢ ᱯᱮ ᱪᱮᱫ ᱩᱛᱟᱹᱨᱟ ᱵᱷᱤᱰᱤᱭᱳ ᱮᱰᱤᱴ᱾ ᱛᱚᱵᱮ ᱚᱱᱟ ᱞᱟᱹᱜᱤᱫ ᱛᱮ ᱫᱮᱞᱟ ᱱᱚᱣᱟ ᱵᱷᱤᱰᱤᱭᱳ ᱧᱮᱞ ᱛᱟᱵᱚᱱ ᱯᱮ ᱵᱤᱱᱟᱹ ᱛᱟᱵ ᱛᱮ, ᱮᱠᱫᱚᱢ ᱯᱩᱨᱟᱹ ᱢᱩᱪᱟᱹᱫ ᱫᱷᱟᱹᱨᱤᱡ ᱮᱠᱫᱚᱢ, ᱟᱨ ᱵᱷᱤᱰᱤᱭᱳ ᱮᱰᱤᱴ ᱯᱮ ᱪᱮᱫ ᱩᱛᱟᱹᱨ ᱛᱟᱵᱚᱱᱟ᱾ ᱛᱚᱵᱮ ᱫᱮᱞᱟ ᱵᱚᱱ ᱥᱴᱟᱨᱴ ᱮᱫ ᱠᱟᱱᱟ᱾ ᱛᱚᱵᱮ ᱜᱟᱛᱮ ᱠᱚ, ᱡᱚᱛᱚ ᱠᱷᱚᱱ ᱮᱦᱚᱵ ᱨᱮᱫᱚ ᱟᱯᱮ ᱫᱚ ᱚᱱᱟ ᱵᱷᱤᱰᱤᱭᱳ ᱮᱰᱤᱴᱤᱝ ᱮᱯᱞᱤᱠᱮᱥᱚᱱ ᱰᱟᱣᱩᱱᱞᱳᱰᱤᱝ ᱦᱩᱭᱩᱜ ᱛᱟᱯᱮᱭᱟ᱾ ᱟᱫᱚ ᱚᱱᱟ ᱞᱟᱹᱜᱤᱫ ᱛᱮᱫᱚ ᱟᱯᱮ ᱱᱚᱰᱮ ᱯᱞᱮ ᱥᱴᱳᱨ ᱨᱮ ᱪᱟᱞᱟᱜ ᱛᱟᱵᱚᱱ ᱯᱮ᱾ ᱟᱨ ᱱᱚᱰᱮ ᱯᱞᱮ ᱥᱴᱳᱨ ᱨᱮ ᱦᱮᱡ ᱠᱟᱛᱮ ᱱᱚᱰᱮ ᱥᱟᱨᱪᱤᱝ ᱛᱟᱵᱚᱱ ᱯᱮ ᱠᱟᱭᱤᱱ ᱢᱟᱥᱴᱟᱨ, ᱚᱱᱟ ᱮᱯᱞᱤᱠᱮᱥᱚᱱ ᱨᱮᱭᱟᱜ ᱧᱩᱛᱩᱢ ᱠᱟᱱᱟ᱾ ᱛᱚ ᱱᱚᱰᱮᱧ ᱥᱟᱨᱪᱤᱝ ᱮᱫ ᱠᱟᱱ ᱛᱟᱵᱚᱱᱟ᱾ ᱠᱟᱭᱤᱱ ᱢᱟᱥᱴᱟᱨ ᱱᱚᱰᱮᱧ ᱚᱞ ᱠᱟᱫᱟ, ᱱᱚᱰᱮᱧ ᱥᱟᱨᱪᱤᱝ ᱮᱫᱟ᱾ ᱥᱟᱨᱪᱤᱝ ᱠᱟᱛᱮ ᱦᱚᱸ ᱚᱱᱠᱟ ᱦᱤᱡᱩᱜᱼᱟ᱾ ᱛᱚᱵᱮ ᱱᱚᱰᱮ ᱫᱚ ᱦᱚᱸ ᱚᱸᱰᱮ ᱚᱞ ᱠᱟᱱᱟ ᱦᱟᱹᱨᱭᱟᱹᱲᱟᱜ ᱛᱮ, ᱦᱚᱸ ᱚᱸᱰᱮ ᱟᱯᱰᱮᱴ ᱚᱞ ᱠᱟᱱᱟ᱾ ᱟᱫᱚ ᱱᱚᱣᱟ ᱫᱚ ᱤᱧ ᱫᱚ ᱮᱯᱞᱤᱠᱮᱥᱚᱱ ᱫᱚ ᱢᱮᱱᱟᱜ ᱛᱤᱧ ᱜᱮᱭᱟ, ᱚᱱᱟᱛᱮ ᱱᱚᱰᱮ ᱫᱚ ᱟᱯᱰᱮᱴ ᱚᱞ ᱠᱟᱱᱟ᱾ ᱟᱯᱮ ᱵᱟᱹᱱᱩᱜ ᱛᱟᱯᱮ ᱠᱷᱟᱡ ᱱᱚᱰᱮ ᱫᱚ ᱟᱯᱮ ᱫᱚ ᱚᱱᱟ ᱫᱚ ᱰᱟᱣᱩᱱᱞᱳᱰᱤᱝ ᱨᱮᱱᱟᱜ ᱚᱯᱥᱚᱱ ᱦᱤᱡᱩᱜᱼᱟ, ᱱᱚᱰᱮ ᱰᱟᱣᱩᱱᱞᱳᱰᱤᱝ ᱯᱮ᱾ ᱟᱫᱚ ᱤᱧ ᱰᱟᱣᱩᱱᱞᱳᱰᱤᱝ ᱠᱟᱛᱮ ᱱᱤᱛᱚᱜ ᱱᱚᱣᱟ ᱫᱚ ᱰᱟᱭᱨᱮᱠᱴ ᱤᱧ ᱡᱷᱤᱡᱟ᱾ ᱛᱚ ᱤᱧᱟᱹᱜ ᱮᱯᱥ ᱨᱮ ᱦᱚᱸ ᱚᱸᱰᱮ ᱦᱮᱱᱟᱜᱼᱟ ᱠᱟᱭᱤᱱ ᱢᱟᱥᱴᱟᱨ, ᱚᱸᱰᱮ ᱱᱚᱣᱟᱧ ᱳᱯᱮᱱ ᱛᱤᱧᱟᱹ᱾ ᱚᱸᱰᱮ ᱱᱚᱣᱟ ᱳᱯᱮᱱ ᱠᱟᱛᱮ ᱫᱚ ᱱᱚᱝᱠᱟ ᱦᱤᱡᱩᱜᱼᱟ᱾ ᱟᱫᱚ ᱦᱚᱸᱜᱼᱚ ᱱᱚᱣᱟ ᱠᱚ ᱡᱮ ᱱᱚᱜᱼᱚᱭ ᱵᱷᱤᱰᱤᱭᱳ ᱥᱮ ᱯᱷᱳᱴᱳ ᱞᱮᱠᱟ ᱧᱮᱞᱚᱜ ᱠᱟᱱᱟ ᱚᱸᱰᱮ, ᱚᱱᱟ ᱠᱚᱫᱚ ᱟᱯᱮᱭᱟᱜ ᱨᱮᱫᱚ ᱵᱟᱝ ᱦᱤᱡᱩᱜᱼᱟ, ᱪᱮᱫᱟᱜ ᱡᱮ ᱱᱚᱣᱟ ᱫᱚ ᱤᱧᱟᱹᱜ ᱫᱚ ᱦᱤᱥᱴᱨᱤ ᱠᱟᱱᱟ᱾ ᱱᱚᱣᱟ ᱫᱚ ᱱᱚᱣᱟ ᱞᱟᱦᱟ ᱨᱤᱧ ᱮᱰᱤᱴ ᱵᱟᱲᱟ ᱟᱠᱟᱫᱟ, ᱟᱫᱚ ᱚᱱᱟ ᱨᱮᱱᱟᱜ ᱦᱤᱥᱴᱨᱤ ᱱᱚᱰᱮ ᱫᱚ ᱧᱮᱞᱚᱜᱚᱜ ᱠᱟᱱᱟ᱾ ᱟᱯᱮ ᱫᱚ ᱱᱚᱰᱮ ᱰᱟᱭᱨᱮᱠᱴ ᱯᱮ ᱠᱞᱤᱠ ᱛᱟᱵᱚᱱᱟ, ᱚᱸᱰᱮ ᱠᱨᱤᱭᱮᱴ ᱱᱤᱭᱩ, ᱚᱸᱰᱮ ᱧᱮᱞᱚᱜ ᱠᱟᱱᱟ ᱱᱚᱜᱼᱚᱭ, ᱚᱸᱰᱮ ᱠᱨᱤᱭᱮᱴ ᱱᱤᱭᱩ, ᱱᱚᱰᱮ ᱯᱮ ᱠᱞᱤᱠ ᱛᱟᱵᱚᱱᱟ᱾ ᱚᱸᱰᱮ ᱯᱞᱟᱥ ᱪᱤᱱᱦᱟᱹ, ᱱᱚᱰᱮ ᱠᱞᱤᱠ ᱠᱟᱛᱮ ᱦᱚᱸᱜᱼᱚ ᱱᱚᱝᱠᱟ ᱦᱤᱡᱩᱜᱼᱟ᱾ ᱛᱚ ᱱᱚᱰᱮ ᱯᱟᱸᱪᱴᱤ ᱚᱯᱥᱚᱱ ᱦᱮᱱᱟᱜᱼᱟ, ᱪᱷᱚᱴᱤ᱾ ᱪᱟᱨ, ᱯᱟᱸᱪ, ᱪᱷᱚ, ᱥᱟᱛᱴᱤ ᱚᱯᱥᱮᱱ ᱢᱮᱱᱟᱜᱼᱟ᱾ ᱥᱟᱛᱴᱤ ᱚᱯᱥᱮᱱ ᱨᱮ ᱟᱯᱮ ᱪᱮᱫ ᱞᱟᱹᱜᱤᱫ ᱱᱚᱣᱟ ᱵᱷᱤᱰᱤᱭᱳ ᱯᱮ ᱮᱰᱤᱴ ᱮᱫᱟ, ᱪᱮᱫ ᱨᱮ ᱚᱱᱟ ᱵᱷᱤᱰᱤᱭᱳ ᱯᱮ ᱰᱟᱞᱟᱣᱟ, ᱯᱷᱮᱥᱵᱩᱠ ᱨᱮ, ᱦᱳᱣᱟᱴᱥᱮᱯ ᱨᱮ, ᱤᱭᱩᱴᱤᱭᱩᱵ ᱨᱮ᱾ ᱡᱩᱫᱤ ᱟᱯᱮ ᱤᱭᱩᱴᱤᱭᱩᱵ ᱨᱮ ᱰᱟᱞᱟᱣ ᱞᱟᱹᱜᱤᱫ ᱯᱮ ᱮᱰᱤᱴ ᱮᱫᱟ, ᱱᱚᱜᱼᱚᱭ 16:9 ᱦᱚᱸᱜᱼᱚ ᱱᱚᱰᱮ ᱧᱮᱞᱚᱜ ᱠᱟᱱ, ᱱᱚᱜᱼᱚᱭ ᱡᱮ ᱟᱨᱟᱜ ᱟᱜ ᱛᱮ ᱦᱚᱸᱜᱼᱚᱭ ᱦᱮᱱᱟᱜ 16:9, ᱱᱚᱣᱟ ᱨᱮᱜᱮ ᱠᱞᱤᱠ ᱛᱟᱵᱚᱱ ᱯᱮ᱾ ᱱᱚᱣᱟ ᱨᱮ ᱠᱞᱤᱠ ᱠᱟᱛᱮ ᱱᱮᱠᱥᱴ ᱚᱸᱰᱮ ᱧᱮᱞᱚᱜ ᱠᱟᱱ ᱡᱚᱡᱚᱢ ᱟᱲᱮ ᱪᱮᱛᱟᱱ ᱨᱮ ᱚᱸᱰᱮ ᱱᱮᱠᱥᱴ ᱜᱚᱫ ᱠᱟᱜ ᱯᱮ᱾ ᱤᱱᱟᱹ ᱠᱟᱛᱮ ᱱᱚᱜᱼᱚ ᱱᱚᱰᱮ ᱫᱚ ᱦᱤᱡᱩᱜᱼᱟ ᱟᱯᱮ ᱚᱠᱟᱴᱟᱜ ᱵᱷᱤᱰᱤᱭᱳ ᱯᱮ ᱮᱰᱤᱴ ᱞᱟᱹᱜᱤᱫ, ᱚᱱᱟ ᱵᱷᱤᱰᱤᱭᱳ ᱟᱯᱮ ᱱᱚᱰᱮ ᱥᱮᱸᱫᱽᱨᱟ ᱧᱟᱢ ᱯᱮ᱾ ᱠᱮᱢᱮᱨᱟ ᱠᱷᱚᱡ, ᱠᱮᱢᱮᱨᱟ ᱨᱮᱱᱟᱜ ᱯᱮ ᱮᱰᱤᱴ ᱞᱟᱹᱜᱤᱫ, ᱭᱟᱱᱤ ᱠᱮᱢᱮᱨᱟ ᱠᱷᱚᱡ ᱯᱮ ᱥᱩᱴ ᱠᱟᱜ ᱚᱱᱟ ᱯᱮ ᱮᱰᱤᱴᱟ, ᱥᱮ ᱮᱴᱟᱜᱟᱜ ᱠᱷᱚᱡ ᱚᱸᱰᱮ ᱰᱟᱣᱩᱱᱞᱳᱰᱤᱝ ᱟᱜ ᱠᱷᱚᱡ ᱱᱚᱰᱮ ᱯᱷᱳᱞᱰᱟᱨ ᱦᱤᱡᱩᱜᱼᱟ, ᱚᱠᱟᱴᱟᱜ ᱯᱷᱳᱞᱰᱟᱨ ᱨᱮᱭᱟᱜ ᱵᱷᱤᱰᱤᱭᱳ ᱯᱮ ᱰᱤᱞᱤᱴ ᱞᱟᱹᱜᱤᱫ, ᱚᱠᱟᱴᱟᱜ ᱯᱷᱳᱞᱰᱟᱨ ᱨᱮᱭᱟᱜ ᱵᱷᱤᱰᱤᱭᱳ ᱯᱮ ᱮᱰᱤᱴ ᱞᱟᱹᱜᱤᱫ᱾ ᱟᱫᱚ ᱤᱧ ᱫᱚᱧ ᱮᱰᱤᱴᱟ ᱦᱚᱸᱜᱼᱚ ᱱᱚᱰᱮ ᱠᱮᱢᱮᱨᱟ ᱨᱮᱭᱟᱜ, ᱠᱮᱢᱮᱨᱟ ᱠᱷᱚᱡ ᱤᱧ ᱥᱩᱴ ᱠᱟᱜ ᱚᱱᱟ᱾ ᱟᱫᱚ ᱱᱚᱰᱮ ᱠᱮᱢᱮᱨᱟ ᱨᱤᱧ ᱳᱠᱮᱭᱟ, ᱦᱚᱸᱜᱼᱚ ᱱᱚᱰᱮ ᱧᱮᱞᱚᱜ ᱠᱟᱱ ᱱᱚᱰᱮ ᱠᱮᱢᱮᱨᱟ ᱨᱤᱧ ᱳᱠᱮ ᱠᱮᱫᱟ᱾ ᱱᱚᱣᱟ ᱠᱮᱢᱮᱨᱟ ᱨᱤᱧ ᱳᱠᱮᱭᱟ᱾ ᱤᱱᱟᱹ ᱠᱟᱛᱮ ᱫᱚ ᱱᱚᱜᱼᱚ ᱱᱚᱰᱮ ᱟᱭᱢᱟ ᱰᱷᱮᱨ ᱵᱷᱤᱰᱤᱭᱳ ᱦᱮᱱᱟᱜᱼᱟ᱾ ᱟᱫᱚ ᱤᱧ ᱚᱠᱟᱴᱟᱜ ᱵᱷᱤᱰᱤᱭᱳ ᱮᱰᱤᱴᱤᱧ ᱢᱮᱱᱟ ᱚᱱᱟᱧ ᱮᱰᱤᱴᱟ, ᱡᱮᱭᱥᱮ ᱤᱧ ᱱᱚᱜᱼᱚ ᱱᱚᱣᱟ ᱮᱰᱤᱴᱤᱧ ᱢᱮᱱᱫᱟ᱾ ᱛᱚ ᱱᱚᱜᱼᱚ ᱱᱚᱣᱟ ᱨᱤᱧ ᱴᱷᱚᱜ ᱠᱮᱫᱟ ᱟᱨ ᱱᱚᱣᱟ ᱵᱷᱤᱰᱤᱭᱳ ᱦᱚᱸ ᱚᱸᱰᱮ ᱦᱮᱡ ᱮᱱᱟ᱾ ᱛᱚᱵᱮ ᱱᱚᱜᱼᱚ ᱱᱚᱰᱮ ᱦᱮᱡ ᱮᱱᱟ᱾ ᱤᱱᱟᱹ ᱠᱟᱛᱮ ᱫᱚ ᱯᱟᱦᱞᱮ ᱫᱚᱧ ᱞᱟᱹᱭ ᱟᱵᱚᱱ ᱠᱟᱱᱟ, ᱦᱚᱸᱜᱼᱚ ᱱᱚᱰᱮ ᱡᱮ ᱧᱮᱞᱚᱜ ᱠᱟᱱ, ᱦᱚᱸᱜᱼᱚ ᱱᱚᱰᱮ ᱛᱟᱞᱟᱨᱮ, ᱦᱚᱸᱜᱼᱚᱭ ᱪᱮᱛᱟᱱ ᱞᱟᱛᱟᱨ, ᱦᱚᱸᱜᱼᱚ ᱱᱚᱰᱮ ᱯᱮ ᱧᱮᱞ ᱧᱟᱢ ᱮᱫᱟ ᱥᱮ ᱵᱟᱯᱮ ᱧᱮᱞ ᱧᱟᱢ ᱮᱫᱟ? ᱦᱚᱸᱜᱼᱚ ᱱᱚᱰᱮ ᱧᱮᱞᱚᱜ ᱠᱟᱱ ᱪᱮᱛᱟᱱ ᱞᱟᱛᱟᱨ, ᱦᱚᱸᱜᱼᱚ ᱱᱚᱰᱮ ᱟᱨᱟᱜ ᱜᱮ, ᱦᱚᱸᱜᱼᱚ ᱱᱚᱰᱮ ᱦᱚᱸ ᱚᱱᱠᱟ ᱥᱤᱫᱷᱟᱹ ᱜᱮ ᱦᱮᱱᱟᱜ, ᱵᱟᱹᱧ ᱞᱟᱹᱭ ᱫᱟᱲᱮᱭᱟᱯᱮ ᱠᱟᱱᱟ᱾ ᱦᱚᱸᱜᱼᱚ ᱱᱚᱰᱮ ᱪᱮᱛᱟᱱ ᱞᱟᱛᱟᱨ ᱚᱸᱰᱮ ᱧᱮᱞᱚᱜ ᱠᱟᱱ ᱟᱨᱟᱜ ᱜᱮ ᱛᱟᱞᱟᱨᱮ, ᱪᱮᱛᱟᱱ ᱞᱟᱛᱟᱨ ᱦᱚᱸᱜᱼᱚᱭ ᱱᱚᱰᱮ, ᱚᱸᱰᱮ ᱰᱮᱡ ᱰᱮᱡ ᱜᱮᱭᱟ᱾ ᱟᱫᱷᱟ ᱤᱧᱪᱤ ᱤᱱ ᱢᱟᱨᱟᱝ ᱜᱟᱱ ᱦᱮᱱᱟᱜᱼᱟ᱾ ᱚᱸᱰᱮ ᱪᱮᱛᱟᱱ ᱞᱟᱛᱟᱨ ᱦᱚᱸ ᱚᱸᱰᱮ ᱟᱨᱟᱜ ᱜᱮ, ᱟᱫᱚ ᱚᱱᱟ ᱫᱚ ᱯᱞᱮ ᱦᱮᱰ ᱠᱚ ᱢᱮᱛᱟᱜᱼᱟ᱾ ᱟᱫᱚ ᱡᱮᱭᱥᱮ ᱱᱤᱛᱚᱜ ᱫᱚ ᱱᱚᱣᱟ ᱵᱷᱤᱰᱤᱭᱳ ᱯᱞᱮ ᱠᱟᱛᱮᱧ ᱩᱫᱩᱜ ᱟᱵᱚᱱ ᱠᱟᱱᱟ ᱮᱦᱚᱵ ᱠᱷᱚᱡ᱾ ᱮᱦᱚᱵ ᱠᱷᱚᱡ ᱮᱢ ᱯᱞᱮ ᱠᱷᱟᱡ ᱫᱚ ᱱᱚᱜᱼᱚ ᱱᱚᱛᱮ ᱜᱟᱥᱠᱟᱣ ᱠᱟᱛᱮ ᱦᱚᱸ ᱚᱸᱰᱮ ᱢᱩᱪᱟᱹᱫ ᱨᱮ ᱟᱹᱜᱩᱭ ᱢᱮ ᱟᱨ ᱯᱞᱮᱜᱼᱟ᱾ ᱯᱞᱮ ᱞᱟᱹᱜᱤᱫ ᱛᱮ ᱦᱚᱸ ᱚᱸᱰᱮ ᱦᱮᱱᱟᱜᱼᱟ, ᱚᱸᱰᱮᱧ ᱯᱞᱮ ᱠᱮᱫᱟ᱾ ᱚᱸᱰᱮᱧ ᱯᱞᱮ ᱞᱟᱹᱜᱤᱫ ᱚᱸᱰᱮᱧ ᱴᱷᱚᱠ ᱠᱮᱫᱟ, ᱚᱸᱰᱮ ᱠᱷᱚᱡ ᱯᱞᱮᱭᱮᱱᱟ ᱦᱚᱸᱜᱼᱚᱭ᱾ ᱛᱚ ᱱᱚᱣᱟ ᱵᱷᱤᱰᱤᱭᱳ ᱫᱚ ᱚᱸᱰᱮᱧ ᱟᱨᱦᱚᱸᱧ ᱚᱯᱷ ᱠᱮᱫᱟ, ᱱᱚᱛᱮ ᱟᱨᱦᱚᱸ ᱱᱚᱸᱰᱮᱧ ᱯᱞᱮ ᱠᱮᱫᱟ, ᱟᱨᱦᱚᱸ ᱚᱸᱰᱮᱧ ᱚᱯᱷ ᱠᱮᱫᱟ᱾ ᱟᱫᱚ ᱯᱟᱦᱞᱮ ᱱᱚᱣᱟ ᱵᱷᱤᱰᱤᱭᱳ ᱨᱮ ᱤᱧ ᱪᱮᱫ ᱤᱧ ᱧᱮᱞ ᱛᱤᱧᱟᱹ, ᱚᱠᱟᱴᱟᱜ ᱜᱟᱹᱞᱛᱤ ᱛᱤᱧᱟᱹ? ᱡᱮᱭᱥᱮ ᱱᱤᱛᱚᱜ ᱤᱧ ᱚᱸᱰᱮ ᱯᱟᱦᱞᱮ ᱵᱷᱤᱰᱤᱭᱳᱧ ᱯᱞᱮᱭᱮᱫᱟ, ᱚᱠᱟᱴᱟᱜ ᱤᱧ ᱜᱮᱫᱟ ᱤᱧ ᱞᱟᱹᱭ ᱟᱵᱚᱱᱟ᱾ ᱛᱚ ᱚᱱᱠᱟ ᱩᱵ ᱠᱚᱧ ᱥᱤᱫᱷᱟᱹ ᱠᱮᱫᱟ᱾ ᱛᱚᱵᱮ ᱦᱚᱸᱜᱼᱚ ᱱᱚᱸᱰᱮ ᱠᱷᱚᱡ ᱨᱚᱲᱤᱧ ᱮᱦᱚᱵ ᱜᱚᱫ ᱮᱱᱟ, ᱦᱚᱸᱜᱼᱚ ᱱᱚᱸᱰᱮ ᱠᱷᱚᱡ᱾ ᱚᱱᱛᱮᱧ ᱟᱹᱜᱩ ᱧᱚᱜ ᱫᱟ, ᱟᱹᱜᱩ ᱧᱚᱜ ᱫᱟᱹᱧ᱾ ᱚᱸᱰᱮᱧ ᱦᱮᱞᱳ ᱞᱟᱹᱜᱤᱫ᱾ ᱛᱚᱵᱮ ᱤᱧ ᱱᱚᱸᱰᱮ ᱠᱷᱚᱡ ᱞᱮᱸᱜᱟ ᱛᱤ ᱥᱮᱫ ᱤᱧ ᱜᱮᱫᱟ᱾ ᱚᱸᱰᱮ ᱱᱟᱥᱮ ᱤᱧ ᱱᱚᱛᱮ ᱧᱚᱜ ᱠᱮᱫᱟ᱾ ᱱᱚᱸᱰᱮ ᱧᱮᱞᱚᱜ ᱠᱟᱱᱟ, ᱱᱚᱸᱰᱮ ᱠᱷᱚᱡ ᱞᱮᱸᱜᱟ ᱛᱤ ᱥᱮᱭᱟᱜ ᱚᱱᱟ ᱦᱤᱥᱟᱹ ᱫᱚᱧ ᱜᱮᱫ ᱜᱚᱫ ᱠᱟᱜᱼᱟ, ᱞᱮᱸᱜᱟ ᱛᱤ ᱥᱮᱭᱟᱜ ᱯᱟᱴ ᱫᱚ᱾ ᱞᱮᱸᱜᱟ ᱛᱤ ᱥᱮᱭᱟᱜ ᱯᱟᱴ ᱤᱧ ᱜᱮᱫᱟ᱾ ᱛᱚᱵᱮ ᱚᱱᱟ ᱞᱟᱹᱜᱤᱫ ᱛᱮᱫᱚ ᱞᱮᱸᱜᱟ ᱛᱤ ᱥᱮᱭᱟᱜ ᱚᱱᱟ ᱦᱤᱥᱟᱹ ᱜᱮᱫ ᱞᱟᱹᱜᱤᱫ, ᱚᱱᱟ ᱮᱦᱚᱵ ᱥᱮᱭᱟᱜ ᱜᱮᱫ ᱞᱟᱹᱜᱤᱫ, ᱛᱚ ᱚᱱᱟ ᱞᱟᱹᱜᱤᱫ ᱛᱚ ᱱᱚᱣᱟ ᱧᱮᱞᱚᱜ ᱠᱟᱱᱟ ᱟᱹᱰᱤ ᱡᱤᱞᱤᱧ ᱨᱤᱞ ᱞᱮᱠᱟ, ᱚᱸᱰᱮ ᱡᱤᱞᱤᱧ ᱜᱮ ᱟᱹᱰᱤ ᱡᱤᱞᱤᱧ ᱧᱮᱞᱚᱜ ᱠᱟᱱᱟ, ᱱᱚᱜᱼᱚᱭ, ᱱᱚᱜᱼᱚᱭ, ᱱᱚᱜᱼᱚᱭ᱾ ᱚᱱᱟ ᱫᱚ ᱚᱱᱟᱨᱮ ᱴᱷᱚᱜ ᱦᱩᱭᱩᱜ ᱛᱤᱧᱟᱹ᱾ ᱤᱧ ᱴᱷᱚᱜ ᱟᱫᱟ, ᱚᱱᱟᱨᱮ ᱴᱷᱚᱜ ᱟᱹᱫᱟᱹᱧ, ᱛᱚᱵᱮ ᱚᱱᱮ ᱚᱱᱠᱟ ᱥᱟᱥᱟᱝᱚᱜᱼᱟ᱾ ᱥᱟᱥᱟᱝ ᱞᱮᱱᱠᱷᱟᱡ ᱛᱚᱵᱮ ᱚᱸᱰᱮ ᱚᱯᱥᱮᱱ ᱩᱰᱩᱝ ᱮᱱᱟ, ᱚᱸᱰᱮ ᱠᱟᱹᱯᱪᱤ ᱨᱮᱭᱟᱜ, ᱱᱚᱣᱟ ᱠᱟᱹᱯᱪᱤ ᱨᱤᱧ ᱴᱷᱚᱜ ᱟᱫᱟ᱾ ᱛᱚᱵᱮ ᱤᱧ ᱞᱮᱸᱜᱟ ᱛᱤ ᱥᱮᱭᱟᱜ ᱦᱤᱥᱟᱹᱧ ᱜᱮᱫ ᱤᱧ ᱢᱮᱱᱫᱟ᱾ ᱛᱚ ᱚᱱᱟ ᱞᱟᱹᱜᱤᱫ ᱛᱮ ᱟᱯᱮ ᱫᱚ ᱴᱷᱚᱜ ᱦᱩᱭᱩᱜ ᱛᱟᱯᱮᱭᱟ, ᱭᱟᱱᱤ ᱠᱞᱤᱠ ᱦᱩᱭᱩᱜ ᱛᱟᱯᱮᱭᱟ, trim to left of playhead, ᱵᱚᱞᱮ ᱞᱮᱸᱜᱟ ᱛᱤ ᱥᱮᱭᱟᱜ ᱤᱧ ᱜᱮᱫᱟ᱾ ᱟᱫᱚ ᱚᱱᱮ ᱪᱮᱛᱟᱱ ᱩᱛᱟᱹᱨᱟᱜ ᱤᱧ ᱠᱞᱤᱠᱟ, trim to left of playhead, ᱚᱸᱰᱮ ᱚᱱᱟᱨᱤᱧ ᱴᱷᱚᱜ ᱮᱫᱟ᱾ ᱛᱚ ᱞᱮᱸᱜᱟ ᱛᱤ ᱥᱮᱫ ᱛᱤᱱᱟᱹᱜ ᱦᱤᱥᱟᱹ ᱛᱟᱦᱮᱸ ᱞᱮᱱᱟ ᱡᱚᱛᱚ ᱚᱪᱚᱜ ᱪᱟᱵᱟᱭᱮᱱᱟ᱾ ᱟᱨ ᱤᱱᱟᱹ ᱠᱟᱛᱮ ᱚᱪᱚᱜ ᱮᱱ ᱠᱷᱟᱱ ᱚᱸᱰᱮᱧ ᱥᱟᱹᱦᱤᱭᱮᱫᱟ, ᱚᱸᱰᱮ ᱡᱚᱡᱚᱢ ᱟᱲᱤᱧ ᱪᱮᱛᱟᱱ ᱨᱮ ᱧᱮᱞᱚᱜ ᱠᱟᱱ ᱚᱸᱰᱮᱧ ᱥᱟᱹᱦᱤ ᱠᱮᱫ ᱜᱮ᱾ ᱤᱱᱟᱹ ᱠᱟᱛᱮ ᱱᱚᱣᱟ ᱵᱷᱤᱰᱤᱭᱳ ᱟᱨᱦᱚᱸᱧ ᱠᱞᱤᱠ ᱛᱤᱧᱟᱹ, ᱟᱨᱦᱚᱸ ᱚᱠᱟ ᱠᱚᱨᱮ ᱜᱟᱹᱞᱛᱤ ᱢᱮᱱᱟᱜ ᱛᱤᱧᱟᱹ᱾ ᱛᱚ ᱚᱸᱰᱮᱧ ᱠᱞᱤᱠ ᱠᱮᱫᱟ᱾ ᱦᱮᱞᱳ ᱜᱟᱛᱮ ᱠᱚ, ᱥᱟᱱᱟᱢ ᱠᱚᱜᱮ ᱟᱹᱰᱤ ᱟᱹᱰᱤ ᱜᱩᱱᱢᱟᱱ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱮᱛᱟᱨ ᱫᱚ ᱥᱳᱥᱟᱞ ᱢᱤᱰᱤᱭᱟ ᱡᱩᱜᱽ ᱠᱟᱱᱟ, ᱱᱮᱛᱟᱨ ᱡᱚᱛᱚ ᱦᱚᱲ ᱴᱷᱮᱱ ᱜᱮ ᱢᱳᱵᱟᱭᱤᱞ ᱛᱟᱦᱮᱱ ᱠᱟᱱᱟ, ᱟᱨ ᱢᱳᱵᱟᱭᱤᱞ ᱛᱟᱦᱮᱱ ᱠᱟᱱ ᱦᱟᱯᱞᱟᱹᱢ᱾ ᱛᱚᱵᱮ ᱱᱚᱣᱟ ᱨᱤᱧ ᱛᱷᱟᱭᱫᱟ, ᱤᱧᱟᱹᱜ ᱟᱣᱟᱡᱽ ᱟᱹᱰᱤ ᱠᱚᱢ ᱜᱮᱭᱟ᱾ ᱛᱚ ᱚᱱᱟ ᱨᱮᱱᱟᱜ ᱟᱣᱟᱡᱽ ᱡᱟᱹᱥᱛᱤ ᱞᱟᱹᱜᱤᱫ ᱛᱮᱫᱚ ᱟᱨᱦᱚᱸ ᱮᱱᱟᱱ ᱞᱮᱠᱟᱜᱮ ᱚᱸᱰᱮ ᱟᱹᱰᱤ ᱡᱤᱞᱤᱧ ᱨᱤᱞ ᱧᱮᱞᱚᱜ ᱠᱟᱱ, ᱱᱚᱜᱼᱚᱭ ᱱᱚᱣᱟ ᱨᱮᱹᱞ ᱜᱟᱹᱰᱤ ᱞᱮᱠᱟ, ᱱᱚᱣᱟ ᱨᱮᱹᱞ ᱜᱟᱹᱰᱤ ᱨᱤᱧ ᱴᱷᱚᱜᱼᱟ᱾ ᱟᱫᱚ ᱴᱷᱚᱜᱼᱟ ᱠᱷᱟᱡ ᱤᱧ ᱚᱱᱮ ᱚᱱᱠᱟ ᱥᱟᱥᱟᱝᱚᱜᱼᱟ ᱟᱲᱮ ᱟᱲᱮ ᱛᱮᱫᱚ᱾ ᱟᱨ ᱤᱱᱟᱹ ᱠᱟᱛᱮ ᱚᱸᱰᱮ ᱟᱭᱢᱟ ᱰᱷᱮᱨ ᱚᱯᱥᱮᱱ ᱩᱰᱩᱝ ᱮᱱᱟ᱾ ᱟᱫᱚ ᱚᱸᱰᱮ ᱵᱷᱚᱞᱤᱭᱩᱢ ᱨᱮᱭᱟᱜ ᱚᱯᱥᱮᱱ ᱧᱮᱞᱚᱜ ᱠᱟᱱ, ᱚᱸᱰᱮ ᱡᱚᱡᱚᱢ ᱟᱲᱮ ᱠᱚᱱᱟ ᱨᱮ, ᱚᱸᱰᱮ ᱚᱱᱟ ᱨᱤᱧ ᱴᱷᱚᱜᱼᱟ᱾ ᱚᱸᱰᱮ ᱡᱚᱡᱚᱢ ᱟᱲᱮ ᱪᱮᱛᱟᱱ ᱨᱮ ᱚᱸᱰᱮᱧ ᱴᱷᱚᱜ ᱮᱫᱟ᱾ ᱱᱤᱛᱚᱜ ᱫᱚ ᱱᱚᱣᱟ ᱫᱚ ᱵᱷᱚᱞᱤᱭᱩᱢ ᱨᱮᱭᱟᱜ ᱠᱚᱢ ᱵᱮᱥᱤ ᱨᱮᱭᱟᱜ ᱠᱟᱱᱟ᱾ ᱟᱫᱚ ᱤᱧᱟᱹᱜ ᱵᱷᱚᱞᱤᱭᱩᱢ ᱟᱹᱰᱤ ᱠᱚᱢ ᱜᱮᱭᱟ, ᱛᱚ ᱚᱱᱟ ᱞᱟᱹᱜᱤᱫ ᱛᱮ ᱱᱚᱰᱮᱧ ᱵᱷᱚᱞᱤᱭᱩᱢ ᱤᱧ ᱡᱟᱹᱥᱛᱤ ᱧᱚᱜᱚᱜᱼᱟ᱾ ᱟᱫᱚ ᱦᱚᱸᱜᱼᱚ ᱱᱚᱣᱟ ᱧᱮᱞᱚᱜ ᱠᱟᱱ, ᱱᱚᱜᱼᱚᱭ ᱚᱸᱰᱮ ᱦᱚᱸᱜᱼᱚᱭ 100 ᱫᱷᱟᱹᱨᱤᱡ ᱜᱮ ᱛᱟᱦᱮᱸ ᱞᱮᱱᱟ᱾ ᱟᱫᱚ ᱱᱤᱛᱚᱜ ᱫᱚ ᱚᱱᱟ 100 ᱠᱷᱚᱡ ᱫᱚᱧ ᱯᱩᱨᱟᱹᱧ 100, 200% ᱜᱚᱫ ᱠᱟᱫᱟ᱾ 200% ᱠᱟᱛᱮᱫ ᱚᱸᱰᱮ ᱥᱟᱹᱦᱤ ᱧᱮᱞᱚᱜ ᱠᱟᱱᱟ ᱡᱚᱡᱚᱢ ᱟᱲᱮ ᱨᱮ, ᱚᱱᱟᱨᱤᱧ ᱠᱞᱤᱠ ᱠᱮᱫᱟ᱾ ᱤᱱᱟᱹ ᱠᱟᱛᱮᱫ ᱱᱤᱛᱚᱜ ᱱᱚᱣᱟ ᱵᱷᱤᱰᱤᱭᱳᱧ ᱯᱞᱮ ᱠᱟᱛᱮᱧ ᱩᱫᱩᱜ ᱵᱚᱱᱟ ᱪᱮᱫ ᱞᱮᱠᱟ ᱥᱟᱰᱮᱜ ᱠᱟᱱᱟ᱾ ᱯᱷᱮᱥᱵᱩᱠ ᱮᱢᱟᱱ ᱠᱚᱨᱮ, ᱤᱭᱩᱴᱤᱭᱩᱵ ᱮᱢᱟᱱ ᱠᱚᱨᱮ, ᱟᱨᱦᱚᱸ ᱚᱱᱠᱟ ᱜᱮ ᱟᱭᱢᱟ ᱪᱮᱫ ᱠᱚ᱾ ᱩᱱᱟᱹᱜ ᱨᱟᱸᱜᱟᱣ ᱮᱱᱦᱚᱸ ᱵᱟᱝ ᱥᱟᱰᱮᱜ ᱠᱟᱱᱟ, ᱛᱚ ᱚᱱᱟ ᱨᱟᱸᱜᱟᱣ ᱧᱚᱜ ᱨᱮ ᱥᱟᱰᱮ ᱦᱚᱪᱚᱭ ᱞᱟᱹᱜᱤᱫ ᱫᱚ ᱟᱨᱦᱚᱸ ᱮᱱᱟᱱ ᱞᱮᱠᱟ ᱱᱚᱣᱟ ᱨᱮᱹᱞ ᱜᱟᱹᱰᱤ ᱨᱤᱧ ᱴᱷᱚᱜᱼᱟ᱾ ᱱᱚᱣᱟ ᱨᱮᱹᱞ ᱜᱟᱹᱰᱤ ᱨᱤᱧ ᱴᱷᱚᱜ ᱮᱫᱟ, ᱤᱱᱟᱹ ᱠᱟᱛᱮᱫ ᱱᱤᱛᱚᱜ ᱫᱚ ᱨᱮᱹᱞ ᱜᱟᱹᱰᱤ ᱨᱮ ᱚᱱᱟ ᱡᱤᱞᱤᱧᱟᱜ ᱨᱮ ᱴᱷᱚᱜ ᱠᱟᱛᱮᱫ ᱚᱸᱰᱮ ᱟᱭᱢᱟ ᱰᱷᱮᱨ ᱚᱯᱥᱮᱱ ᱩᱰᱩᱠ ᱮᱱᱟ᱾ ᱟᱫᱚ ᱢᱤᱫᱴᱮᱡ ᱞᱟᱛᱟᱨ ᱥᱮᱫ ᱨᱮ ᱢᱤᱫᱴᱮᱡ ᱚᱯᱥᱮᱱ ᱦᱮᱱᱟᱜᱼᱟ, ᱚᱱᱟ ᱨᱤᱧ ᱪᱟᱞᱟᱜᱼᱟ᱾ ᱞᱟᱛᱟᱨ ᱤᱫᱤᱭᱟᱹᱧ, ᱞᱟᱛᱟᱨ ᱤᱫᱤᱭᱟᱹᱧ, ᱛᱚ ᱚᱸᱰᱮ ᱵᱷᱚᱞᱤᱭᱩᱢ ᱤᱱᱵᱷᱮᱞᱚᱯ, ᱵᱷᱚᱞᱤᱭᱩᱢ ᱤᱱᱵᱷᱮᱞᱚᱯ, ᱚᱱᱟᱨᱤᱧ ᱠᱞᱤᱠᱟ᱾ ᱚᱸᱰᱮ ᱵᱷᱚᱞᱤᱭᱩᱢ ᱤᱱᱵᱷᱮᱞᱚᱯ, ᱚᱱᱟᱨᱤᱧ ᱠᱞᱤᱠ ᱠᱮᱫᱟ᱾ ᱤᱱᱟᱹ ᱠᱟᱛᱮ ᱱᱚᱣᱟ ᱫᱚ, ᱚᱱᱟᱨᱮ ᱠᱞᱤᱠ ᱛᱮᱫᱚ ᱱᱚᱣᱟᱧ ᱮᱦᱚᱵ ᱥᱮᱫ ᱤᱧ ᱟᱹᱜᱩᱭ ᱛᱤᱧᱟᱹ᱾ ᱚᱱᱟ ᱨᱮᱹᱞ ᱜᱟᱹᱰᱤ ᱧᱮᱞᱚᱜ ᱠᱟᱱ ᱱᱚᱜᱼᱚᱭ ᱡᱤᱞᱤᱧ ᱜᱮ, ᱚᱱᱟ ᱮᱦᱚᱵ ᱥᱮᱫ ᱤᱧ ᱟᱹᱜᱩᱭᱟ᱾ ᱮᱦᱚᱵ ᱥᱮᱫ ᱟᱹᱜᱩᱭ ᱞᱟᱹᱜᱤᱫ ᱛᱮ ᱦᱚᱸ ᱚᱱᱠᱟ ᱜᱟᱥᱠᱟᱣ ᱦᱩᱭᱩᱜᱼᱟ, ᱦᱚᱸᱜᱼᱚ ᱱᱚᱝᱠᱟ ᱢᱤᱫ ᱥᱮᱫ ᱚᱨ ᱤᱫᱤ ᱦᱩᱭᱩᱜᱼᱟ, ᱚᱱᱟ ᱤᱭᱟᱹ ᱠᱟᱛᱮ, ᱡᱟᱜ ᱠᱟᱛᱮ᱾ ᱮᱱᱛᱮ ᱚᱱᱟ ᱚᱸᱰᱮ 100% ᱧᱮᱞᱚᱜ ᱠᱟᱱᱟ, ᱚᱱᱟ ᱫᱚᱧ ᱪᱮᱛᱟᱱ ᱛᱤᱧ ᱚᱨ ᱤᱫᱤᱭᱟ᱾ ᱪᱮᱛᱟᱱ ᱛᱤᱧ ᱚᱨ ᱤᱫᱤ ᱠᱮᱫᱟ᱾ ᱤᱱᱟᱹ ᱠᱟᱛᱮ ᱱᱚᱣᱟ ᱨᱮᱹᱞ ᱜᱟᱹᱰᱤ ᱵᱟᱞᱟ ᱫᱚ ᱟᱨᱦᱚᱸ ᱱᱚᱣᱟᱧ ᱱᱚᱛᱮᱧ ᱤᱫᱤᱭᱟ᱾ ᱚᱱᱠᱟ ᱱᱚᱛᱮ ᱟᱹᱜᱩᱭ ᱞᱟᱹᱜᱤᱫ ᱛᱮ ᱚᱱᱠᱟ ᱜᱟᱥᱟᱣ ᱠᱟᱛᱮ ᱦᱚᱸ ᱚᱱᱠᱟ ᱛᱤ ᱜᱮ ᱢᱤᱫ ᱥᱮᱫ ᱚᱨ ᱤᱫᱤᱭ ᱯᱮ, ᱟᱡ ᱛᱮᱜᱮ ᱚᱱᱟ ᱢᱤᱫ ᱥᱮᱫ ᱪᱟᱞᱟᱜᱼᱟ᱾ ᱱᱚᱛᱮ ᱦᱟᱱᱟ ᱟᱹᱰᱤ ᱢᱟᱧ 200 ᱨᱤᱧ ᱤᱫᱤ ᱠᱮᱫ, 200 ᱨᱤᱧ ᱤᱫᱤᱭᱟ᱾ ᱛᱚ ᱵᱟᱱᱟᱨ ᱟᱲᱮ 200 ᱦᱩᱭᱱᱟ, ᱵᱟᱱᱟᱨ ᱟᱲᱮ 200 ᱦᱩᱭᱮᱱ ᱠᱷᱟᱡ ᱜᱚᱴᱟ ᱜᱮ ᱱᱚᱣᱟ ᱨᱤᱞ ᱨᱮ ᱯᱩᱨᱟᱹ ᱮᱠᱫᱚᱢ ᱚᱱᱟ ᱵᱷᱚᱞᱤᱭᱩᱢ ᱫᱚ ᱦᱩᱭᱱᱟ, ᱯᱩᱨᱟᱹ ᱜᱚᱴᱟ ᱜᱮ 2% ᱨᱮ, 200 ᱨᱮ ᱤᱭᱟᱹᱭᱮᱱᱟ, ᱥᱮᱴ ᱮᱱᱟ᱾ ᱱᱤᱛᱚᱜ ᱚᱸᱰᱮᱧ ᱠᱞᱤᱠ ᱠᱟᱫᱟ, ᱚᱠᱟ ᱥᱮᱫ ᱪᱟᱞᱟᱜ ᱠᱟᱱᱟ? ᱠᱞᱤᱠ ᱠᱟᱹᱫᱟᱹᱧ᱾ ᱛᱚ ᱱᱤᱛᱚᱜ ᱱᱚᱣᱟ ᱵᱷᱤᱰᱤᱭᱳᱧ ᱥᱴᱟᱨᱴ ᱠᱟᱛᱮᱧ ᱩᱫᱩᱜ ᱟᱵᱚᱱᱟ ᱪᱮᱫ ᱞᱮᱠᱟ ᱥᱟᱰᱮ ᱠᱟᱱᱟ᱾ ᱪᱮᱫ ᱞᱮᱠᱟ ᱵᱷᱤᱰᱤᱭᱳ ᱠᱚ ᱮᱰᱤᱴᱟ, ᱚᱱᱟ ᱯᱩᱨᱟᱹ ᱵᱮᱥᱤᱠ ᱨᱤᱧ ᱞᱟᱹᱭ ᱟᱵᱚᱱᱟ᱾ ᱛᱚᱵᱮ ᱱᱤᱛᱚᱜ ᱫᱚ ᱱᱚᱣᱟ ᱵᱷᱤᱰᱤᱭᱳ ᱫᱚ ᱯᱩᱨᱟᱹ ᱢᱚᱡᱽ ᱜᱮ ᱥᱟᱰᱮ ᱠᱟᱱᱟ, ᱟᱹᱰᱤ ᱥᱟᱹᱦᱤᱭᱮᱱᱟ ᱥᱟᱣᱩᱱᱰ ᱫᱚ᱾ ᱛᱚᱵᱮ ᱫᱮᱞᱟ ᱟᱨᱦᱚᱸ ᱱᱚᱣᱟ ᱵᱷᱤᱰᱤᱭᱳ ᱜᱤᱧ ᱮᱰᱤᱴ ᱟᱵᱚᱱ ᱠᱟᱱᱟ, ᱪᱮᱫ ᱞᱮᱠᱟ ᱵᱚᱱ ᱮᱰᱤᱴᱟ᱾ ᱛᱚᱵᱮ ᱮᱦᱚᱵ ᱠᱷᱚᱱ ᱤᱧ ᱩᱫᱩᱜ ᱵᱚᱱᱟ ᱱᱚᱣᱟ ᱵᱷᱤᱰᱤᱭᱳ ᱯᱞᱮ ᱠᱟᱛᱮ ᱪᱮᱫ ᱞᱮᱠᱟ ᱢᱮᱱᱟᱜᱼᱟ᱾ ᱛᱚ ᱚᱱᱟ ᱞᱟᱹᱜᱤᱫ ᱛᱮ ᱱᱚᱣᱟ ᱨᱮᱞ ᱜᱟᱹᱰᱤᱧ ᱢᱤᱫ ᱥᱮᱫ ᱤᱧ ᱚᱨ ᱤᱫᱤᱭᱟ ᱤᱧᱟᱹᱜ ᱠᱟᱹᱴᱩᱵ ᱛᱮ᱾ ᱛᱚᱵᱮ ᱱᱤᱛᱚᱜ ᱤᱧ ᱯᱞᱮ ᱟᱵᱚᱱ ᱠᱟᱱᱟ ᱪᱮᱫ ᱞᱮᱠᱟ ᱦᱮᱱᱟᱜ ᱛᱤᱧᱟᱹ᱾ ᱦᱮᱞᱳ ᱜᱟᱛᱮ ᱠᱚ, ᱥᱟᱱᱟᱢ ᱠᱚᱜᱮ ᱟᱹᱰᱤ ᱟᱹᱰᱤ ᱜᱩᱱᱢᱟᱱ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱮᱛᱟᱨ ᱫᱚ ᱥᱳᱥᱟᱞ ᱢᱤᱰᱤᱭᱟ ᱡᱩᱜᱽ ᱠᱟᱱᱟ᱾ ᱱᱮᱛᱟᱨ ᱡᱚᱛᱚ ᱦᱚᱲ ᱴᱷᱮᱱ ᱜᱮ ᱢᱳᱵᱟᱭᱤᱞ ᱛᱟᱦᱮᱱ ᱠᱟᱱᱟ, ᱟᱨ ᱢᱳᱵᱟᱭᱤᱞ ᱛᱟᱦᱮᱱ ᱠᱟᱱ ᱠᱷᱟᱡ ᱯᱷᱮᱥᱵᱩᱠ ᱮᱢᱟᱱ ᱠᱚᱨᱮ, ᱤᱭᱩᱴᱩᱵᱽ ᱮᱢᱟᱱ ᱠᱚᱨᱮ, ᱟᱨ ᱚᱱᱠᱟ ᱜᱮ ᱟᱭᱢᱟ ᱪᱮᱫ ᱠᱚ ᱥᱟᱭᱤᱴ ᱪᱚ ᱢᱮᱱᱟᱜᱼᱟ, ᱚᱱᱟ ᱠᱚᱨᱮ ᱵᱷᱤᱰᱤᱭᱳ ᱠᱚ ᱟᱯᱞᱳᱰ ᱮᱫ ᱠᱟᱱᱟ᱾ ᱢᱮᱱᱠᱷᱟᱱ ᱩᱱᱠᱩ ᱟᱯᱞᱳᱰ ᱞᱟᱦᱟᱨᱮ ᱛᱷᱚᱲᱟ ᱜᱟᱱ ᱮᱰᱤᱴ ᱠᱚ ᱢᱮᱱ ᱧᱚᱜᱟ, ᱢᱮᱱᱠᱷᱟᱱ ᱟᱫᱚ ᱩᱱᱠᱩ ᱟᱫᱚᱢ ᱠᱚᱫᱚ ᱮᱰᱤᱴ ᱵᱟᱠᱚ ᱵᱟᱲᱟᱭᱟ᱾ ᱟᱫᱚ ᱱᱚᱣᱟ ᱵᱷᱤᱰᱤᱭᱳ ᱨᱮ ᱞᱟᱹᱭ ᱵᱚᱱᱟ ᱟᱵᱚ ᱵᱷᱤᱰᱤᱭᱳ ᱪᱮᱫ ᱞᱮᱠᱟ ᱵᱚᱱ ᱮᱰᱤᱴᱟ, ᱮᱠᱫᱚᱢ ᱯᱩᱨᱟᱹ ᱟᱥᱟᱱ ᱵᱷᱟᱥᱟ ᱨᱮ ᱞᱟᱹᱭ ᱵᱚᱱᱟ᱾ ᱡᱟᱦᱟᱸᱭ ᱡᱩᱫᱤ ᱵᱟᱯᱮ ᱮᱰᱤᱴ ᱵᱟᱲᱟ ᱟᱠᱟᱫᱟ, ᱛᱤᱥ ᱦᱚᱸ ᱵᱟᱯᱮ ᱧᱮᱞ ᱠᱟᱫᱟ ᱪᱮᱫ ᱞᱮᱠᱟ ᱠᱚ ᱮᱰᱤᱴᱟ, ᱱᱚᱣᱟ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱮᱠᱫᱚᱢ ᱪᱮᱫ ᱞᱮᱠᱟ ᱵᱷᱤᱰᱤᱭᱳ ᱠᱚ ᱮᱰᱤᱴᱟ, ᱚᱱᱟ ᱯᱩᱨᱟᱹ ᱵᱮᱥᱤᱠ ᱨᱤᱧ ᱞᱟᱹᱭ ᱵᱚᱱᱟ, ᱟᱥᱟᱱ ᱵᱷᱟᱥᱟ ᱨᱤᱧ ᱞᱟᱹᱭ ᱵᱚᱱᱟ᱾ ᱟᱨ ᱯᱟᱦᱞᱮ ᱫᱚ ᱟᱥᱟᱱ ᱟᱥᱟᱱᱟᱜ ᱜᱤᱧ ᱞᱟᱹᱭ ᱞᱟᱦᱟ ᱵᱚᱱᱟ᱾ ᱮᱠᱫᱚᱢ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱮᱠᱫᱚᱢ ᱟᱹᱰᱤ ᱜᱮᱨᱮᱱᱴᱤ, ᱱᱚᱣᱟ ᱵᱷᱤᱰᱤᱭᱳ ᱯᱮ ᱧᱮᱞ ᱞᱮᱠᱷᱟᱡ ᱮᱠᱫᱚᱢ ᱜᱮᱨᱮᱱᱴᱤ᱾ ᱛᱚᱵᱮ ᱦᱚᱸ ᱚᱸᱰᱮ ᱱᱟᱥᱮᱭᱟᱜ ᱨᱚᱲ ᱦᱚᱸ ᱚᱸᱰᱮ ᱜᱟᱹᱞᱛᱤ ᱧᱚᱜ ᱜᱮᱭᱟ, ᱛᱚᱵᱮ ᱚᱱᱟ ᱨᱚᱲᱤᱧ ᱚᱪᱚᱜᱟ᱾ ᱛᱚ ᱚᱱᱟ ᱚᱪᱚᱜ ᱞᱟᱹᱜᱤᱫ ᱛᱮ ᱱᱚᱸᱰᱮ ᱛᱟᱭᱚᱢ ᱧᱚᱜ ᱠᱤᱫᱟᱹᱧ, ᱚᱱᱟ ᱨᱤᱞ ᱵᱷᱤᱰᱤᱭᱳᱧ ᱛᱟᱭᱚᱢ ᱧᱚᱜ ᱠᱮᱫᱟ ᱟᱨ ᱱᱤᱛᱚᱜ ᱱᱚᱸᱰᱮᱧ ᱯᱞᱮᱭᱟ᱾ ᱟᱹᱰᱤ ᱜᱮᱨᱮᱱᱴᱤ, ᱱᱚᱣᱟ ᱵᱷᱤᱰᱤᱭᱳ ᱯᱮ ᱧᱮᱞ ᱠᱷᱟᱡ ᱫᱚ ᱜᱮᱨᱮᱱᱴᱤ᱾ ᱛᱚ ᱚᱸᱰᱮ ᱞᱟᱦᱟ ᱨᱮᱠᱚ ᱨᱚᱲ ᱞᱮᱫᱟ ᱟᱹᱰᱤ ᱜᱮᱨᱮᱱᱴ, ᱚᱸᱰᱮᱧ ᱛᱟᱭᱚᱢ ᱧᱚᱜᱟ ᱱᱟᱥᱮᱭᱟᱜ ᱟᱨ ᱚᱱᱟᱧ ᱜᱮᱫᱟ᱾ ᱜᱮᱨᱮᱱᱴᱤ, ᱱᱚᱣᱟ ᱵᱷᱤᱰᱤᱭᱳ ᱛᱟᱭᱚᱢ ᱧᱚᱜᱟᱹᱧ, ᱚᱠᱟ ᱴᱷᱮᱡ ᱠᱷᱚᱡ ᱢᱮᱱᱟᱜᱼᱟ, ᱛᱟᱭᱚᱢ ᱧᱚᱜᱟᱹᱧ, ᱛᱟᱭᱚᱢ ᱧᱚᱜᱟᱹᱧ, ᱱᱚᱸᱰᱮᱧ ᱯᱞᱮ ᱞᱮᱜᱟ ᱪᱮᱫ ᱞᱮᱠᱟ ᱦᱮᱱᱟᱜᱼᱟ ᱱᱚᱸᱰᱮ᱾ ᱧᱮᱞ ᱞᱮᱠᱷᱟᱡ ᱫᱚᱢ ᱮᱠᱫᱚᱢ, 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 ᱮᱠᱫᱚᱢ ᱫᱷᱟᱹᱨᱤᱡ ᱜᱤᱧ ᱱᱚᱸᱰᱮ ᱮᱠᱫᱚᱢ ᱤᱧ ᱨᱚᱲ ᱠᱮᱫ ᱱᱚᱛᱮ ᱱᱚᱣᱟ ᱫᱚᱧ ᱚᱸᱰᱮ ᱠᱷᱚᱡ ᱜᱤᱧ ᱜᱮᱫᱟ᱾ ᱟᱫᱚ ᱚᱸᱰᱮ ᱜᱮᱫ ᱞᱟᱹᱜᱤᱫ ᱫᱚ ᱱᱚᱣᱟ ᱨᱤᱞ ᱨᱤᱧ ᱴᱷᱚᱜᱼᱟ, ᱤᱧᱟᱹᱜ ᱛᱤ ᱴᱷᱚᱜᱼᱟ ᱠᱷᱟᱡ ᱫᱚ ᱤᱧ ᱦᱚᱸ ᱚᱱᱠᱟ ᱥᱟᱥᱟᱝ ᱟᱲᱮ ᱟᱲᱮ ᱛᱮ, ᱟᱨ ᱱᱚᱣᱟ ᱠᱟᱹᱯᱪᱤ ᱨᱤᱧ ᱠᱞᱤᱠᱟ, ᱱᱚᱣᱟ ᱠᱟᱹᱯᱪᱤ ᱩᱰᱩᱠᱚᱜᱼᱟ᱾ ᱠᱟᱹᱯᱪᱤᱧ ᱠᱞᱤᱠ ᱠᱮᱫᱟ, ᱤᱱᱟᱹ ᱠᱟᱛᱮ ᱫᱚ ᱱᱚᱣᱟ ᱫᱚᱧ ᱵᱟᱨ ᱦᱤᱥᱥᱟᱹ ᱨᱤᱧ ᱵᱮᱱᱟᱣᱟ ᱱᱚᱣᱟ ᱵᱷᱤᱰᱤᱭᱳ ᱫᱚ, ᱵᱚᱞᱮ ᱵᱟᱨ ᱦᱤᱥᱥᱟᱹ ᱨᱤᱧ ᱵᱮᱱᱟᱣᱟ᱾ ᱚᱱᱟ ᱨᱤᱞ ᱡᱚ ᱛᱟᱦᱮᱸ ᱞᱮᱱ, ᱚᱱᱟ ᱨᱤᱞ ᱫᱚ ᱢᱤᱫᱴᱮᱡ ᱜᱮ ᱛᱟᱦᱮᱸ ᱞᱮᱱᱟ, ᱱᱤᱛᱚᱜ ᱚᱱᱟ ᱨᱤᱞ ᱫᱚ ᱵᱟᱨᱭᱟᱧ ᱵᱮᱱᱟᱣ ᱜᱚᱫ ᱠᱟᱜᱼᱟ, ᱵᱟᱱᱭᱟ ᱨᱤᱞ ᱤᱧ ᱵᱮᱱᱟᱣᱟ᱾ ᱟᱫᱚ ᱵᱟᱨ ᱦᱤᱥᱥᱟᱹ ᱨᱮ ᱚᱱᱟ ᱨᱤᱞ ᱵᱮᱱᱟᱣ ᱞᱟᱹᱜᱤᱫ ᱛᱮᱫᱚ ᱦᱚᱸᱜᱼᱚ ᱱᱚᱣᱟ ᱨᱮ ᱠᱞᱤᱠ ᱦᱩᱭᱩᱜᱼᱟ᱾ ᱚᱱᱟ ᱛᱤᱥᱨᱟ ᱥᱛᱷᱟᱱ ᱨᱮ ᱦᱮᱱᱟᱜᱼᱟ ᱥᱯᱞᱤᱴ ᱮᱴ ᱯᱞᱮᱦᱮᱰ, ᱟᱨ ᱚᱱᱮ ᱪᱤᱛᱟᱹᱨ ᱦᱚᱸᱠᱚ ᱮᱢ ᱠᱟᱜ ᱜᱮᱭᱟ ᱱᱚᱰᱮ, ᱚᱱᱮ ᱯᱞᱟᱥ ᱚᱱᱟ ᱦᱟᱱᱟ ᱟᱨ ᱱᱚᱣᱟ ᱠᱤᱱ ᱵᱟᱱᱟᱨ ᱢᱤᱞᱟᱹᱣ ᱠᱟᱛᱮ ᱚᱱᱟ ᱛᱟᱞᱟᱨᱮ ᱯᱞᱟᱥ ᱛᱟᱦᱮᱱᱟ᱾ ᱟᱫᱚ ᱚᱱᱟᱨᱤᱧ ᱳᱠᱮᱭᱟ᱾ ᱮᱱᱛᱮ ᱱᱚᱜᱼᱚ ᱱᱚᱰᱮ ᱯᱮ ᱧᱮᱞ ᱠᱮᱫᱟ᱾ ᱛᱚᱵᱮ ᱱᱤᱛᱚᱜ ᱫᱚ ᱱᱚᱣᱟ ᱫᱚ ᱵᱟᱨ ᱦᱤᱥᱥᱟᱹ ᱨᱮ ᱵᱮᱱᱟᱣ ᱮᱱᱟ᱾ ᱱᱚᱜᱼᱚᱭ ᱢᱤᱫᱴᱮᱡ ᱫᱚ ᱟᱲᱮ ᱟᱲᱮ ᱛᱮ ᱧᱮᱞᱚᱜ ᱠᱟᱱᱟ ᱥᱟᱥᱟᱝ ᱜᱮ, ᱚᱱᱟ ᱢᱤᱫ ᱦᱤᱥᱥᱟᱹ ᱠᱟᱱᱟ, ᱟᱨ ᱚᱱᱟ ᱠᱷᱚᱱ ᱞᱮᱸᱜᱟ ᱟᱲᱮ ᱚᱱᱟ ᱢᱤᱫ ᱦᱤᱥᱥᱟᱹ ᱠᱟᱱᱟ᱾ ᱟᱫᱚ ᱱᱤᱛᱚᱜ ᱱᱚᱣᱟ ᱵᱷᱤᱰᱤᱭᱳ ᱟᱨᱦᱚᱸ ᱵᱚᱱ ᱯᱞᱮ ᱠᱟᱛᱮ ᱵᱚᱱ ᱧᱮᱞᱟ ᱚᱠᱟᱴᱷᱮᱱ ᱠᱷᱚᱱ ᱚᱠᱟ ᱴᱷᱮᱱ ᱤᱭᱟᱹᱭ ᱛᱟᱵᱚᱱᱟ, ᱜᱮᱫ ᱛᱟᱵᱚᱱᱟ᱾ ᱛᱚᱵᱮ ᱜᱮᱫ ᱠᱤᱫᱟᱹᱧ, ᱚᱸᱰᱮᱧ ᱥᱟᱹᱦᱤᱭᱮᱜᱼᱟ᱾ ᱛᱚᱵᱮ ᱱᱚᱣᱟᱧ ᱱᱚᱛᱮ ᱧᱚᱜ ᱞᱮᱜᱮ, ᱛᱟᱭᱚᱢ ᱥᱮᱫ ᱧᱚᱜ ᱞᱮᱜᱮ᱾ ᱵᱷᱤᱰᱤᱭᱳ ᱯᱮ ᱧᱮᱞ ᱞᱮᱠᱷᱟᱡ ᱮᱠᱫᱚᱢ ᱟᱹᱰᱤ ᱜᱮᱨᱮᱱᱴ ᱱᱚᱣᱟ ᱵᱷᱤᱰᱤᱭᱳ ᱯᱮ ᱛᱚᱵᱮ ᱚᱸᱰᱮ ᱟᱹᱰᱤ ᱜᱮᱨᱮᱱᱴ ᱚᱸᱰᱮᱱᱟᱜ ᱦᱤᱥᱥᱟᱹᱧ ᱚᱪᱚᱜ ᱞᱟᱹᱜᱤᱫ᱾ ᱤᱧ ᱛᱟᱭᱚᱢ ᱧᱚᱜᱟ ᱱᱟᱥᱮᱭᱟᱜ᱾ ᱛᱚᱵᱮ ᱦᱚᱸᱜᱼᱚᱭ ᱚᱸᱰᱮ ᱯᱮ ᱧᱮᱞᱟ, ᱚᱸᱰᱮ ᱡᱮ ᱯᱞᱟᱥ ᱪᱤᱱᱦᱟᱹ ᱢᱮᱱᱟᱜᱼᱟ, ᱦᱚᱸ ᱚᱸᱰᱮ ᱚᱱᱟ ᱠᱷᱚᱡ ᱞᱮᱸᱜᱟᱛ ᱥᱮᱫ ᱢᱤᱫᱴᱮᱡ ᱦᱤᱥᱥᱟᱹ ᱠᱟᱱᱟ ᱟᱨ ᱚᱱᱟ ᱠᱷᱚᱡ ᱡᱚᱢ ᱛᱤ ᱥᱮᱭᱟᱜ ᱢᱤᱫᱴᱮᱡ ᱦᱤᱥᱥᱟᱹ ᱠᱟᱱᱟ᱾ ᱟᱫᱚ ᱚᱱᱟ ᱯᱞᱟᱥ ᱠᱷᱚᱡ ᱡᱚᱡᱚᱢ ᱛᱤ ᱥᱮᱭᱟᱜ ᱫᱚ ᱚᱱᱟ ᱯᱞᱮᱦᱮᱰ ᱡᱮᱧ ᱟᱹᱜᱩ ᱟᱠᱟᱫ, ᱚᱸᱰᱮ ᱠᱷᱚᱱ ᱞᱮᱸᱜᱟ ᱛᱤ ᱥᱮᱫ ᱤᱧ ᱜᱮᱫᱟ᱾ ᱚᱱᱟ ᱯᱞᱮᱦᱮᱰ ᱵᱟᱹᱱᱩᱜᱼᱟ, ᱚᱱᱟ ᱯᱞᱟᱥ ᱠᱷᱚᱡ ᱡᱚᱡᱚᱢ ᱟᱲᱮ ᱨᱮ ᱪᱮᱛᱟᱱ ᱟᱨ ᱞᱟᱛᱟᱨ ᱛᱮ ᱦᱮᱱᱟᱜ ᱟᱨᱟᱜ ᱢᱟᱪᱷᱟ, ᱚᱱᱟ ᱫᱚ ᱯᱞᱮᱦᱮᱰ ᱠᱚ ᱢᱮᱛᱟᱜᱼᱟ᱾ ᱵᱷᱤᱰᱤᱭᱳ ᱡᱚᱵ ᱜᱮᱢ ᱜᱮᱫ ᱠᱷᱟᱱ ᱛᱚᱵᱮ ᱫᱚ ᱟᱢ ᱚᱠᱟ ᱴᱷᱮᱱ ᱠᱷᱚᱡ ᱜᱮᱫ ᱮᱢ ᱢᱮᱱᱫᱟ, ᱚᱱᱟ ᱛᱟᱞᱟᱨᱮ ᱟᱹᱜᱩᱭ ᱦᱩᱭᱩᱜ ᱛᱟᱢᱟ᱾ ᱟᱫᱚ ᱱᱤᱛᱚᱜ ᱫᱚ ᱚᱱᱟ ᱨᱤᱞ ᱨᱤᱧ ᱴᱷᱚᱜᱼᱟ, ᱚᱱᱟ ᱤᱭᱟᱹᱨᱮ, ᱚᱱᱟ ᱨᱤᱞ ᱜᱟᱹᱰᱤ ᱞᱮᱠᱟ ᱡᱤᱞᱤᱧ ᱜᱮ ᱧᱮᱞᱚᱜ ᱠᱟᱱᱟ, ᱚᱱᱟᱧ ᱴᱷᱚᱜ ᱮᱫᱟ᱾ ᱤᱱᱟᱹ ᱠᱟᱛᱮ ᱚᱸᱰᱮ ᱞᱮᱸᱜᱟ ᱛᱤ ᱥᱮᱭᱟᱜ ᱦᱤᱥᱥᱟᱹ ᱨᱮ ᱤᱧ ᱠᱟᱴᱤᱝ ᱤᱧ ᱢᱮᱱᱫᱟ᱾ ᱞᱮᱸᱜᱟ ᱛᱤ ᱥᱮᱫ ᱠᱟᱴᱤᱝ ᱤᱧ ᱢᱮᱱᱫᱟ, ᱚᱱᱟ ᱯᱞᱮᱦᱮᱰ ᱠᱷᱚᱱ ᱞᱮᱸᱜᱟ ᱛᱤ ᱥᱮᱫ᱾ ᱟᱫᱚ ᱚᱠᱟᱴᱷᱮᱡ ᱠᱷᱚᱡ ᱮᱢ ᱜᱮᱫᱟ, ᱚᱸᱰᱮ ᱠᱷᱚᱡ ᱜᱮ ᱚᱱᱟ ᱫᱚ ᱠᱟᱴᱤᱝ ᱢᱮ ᱞᱮᱸᱜᱟ ᱛᱤ ᱥᱮᱫ᱾ ᱞᱮᱸᱜᱟ ᱛᱤ ᱥᱮᱫ ᱠᱟᱴᱤᱝ ᱤᱧ ᱢᱮᱱᱫᱟ᱾ ᱟᱫᱚ ᱱᱤᱛᱚᱜ ᱞᱮᱸᱜᱟ ᱛᱤ ᱥᱮᱫ ᱤᱧ ᱠᱟᱴᱤᱝ ᱠᱷᱟᱡ ᱫᱚ ᱱᱚᱜᱼᱚ ᱱᱚᱸᱰᱮ ᱠᱟᱹᱯᱪᱤ ᱨᱮᱜᱮ ᱦᱤᱡᱩᱜᱼᱟ᱾ ᱟᱨ ᱱᱤᱛᱚᱜ ᱫᱚ String to left of playhead, ᱱᱚᱣᱟ ᱮᱦᱚᱵ ᱟᱨᱤᱧ ᱠᱞᱤᱠᱟ᱾ ᱟᱫᱚ ᱚᱱᱟᱨᱤᱧ ᱠᱞᱤᱠ ᱞᱮᱠᱷᱟᱡ ᱞᱮᱸᱜᱟ ᱛᱤ ᱥᱮᱫ ᱜᱮᱫᱚᱜᱼᱟ᱾ ᱚᱸᱰᱮ ᱰᱟᱱᱴᱟ ᱞᱮᱠᱟ ᱧᱮᱞᱚᱜ ᱠᱟᱱ ᱪᱮᱛᱟᱱ ᱞᱟᱛᱟᱨ, ᱚᱱᱟ ᱠᱷᱚᱡ ᱞᱮᱸᱜᱟ ᱛᱤ ᱧᱮᱞᱚᱜ ᱠᱟᱱ ᱰᱮᱰ ᱦᱤᱥᱟᱹ ᱚᱱᱟ ᱜᱮᱫ ᱚᱪᱚᱜᱚᱜᱼᱟ, ᱚᱱᱟ ᱜᱮᱫ ᱚᱪᱚᱜ ᱮᱱᱟ᱾ ᱚᱸᱰᱮᱧ ᱥᱟᱹᱦᱤ ᱜᱚᱫ ᱠᱟᱫᱟ᱾ ᱱᱤᱛᱚᱜ ᱚᱸᱰᱮ ᱱᱤᱛᱚᱜ ᱵᱚᱱ ᱥᱴᱟᱨᱴ ᱞᱮᱜᱟ ᱞᱮᱜᱮ ᱪᱮᱫ ᱞᱮᱠᱟ ᱧᱮᱞᱚᱜ ᱠᱟᱱᱟ᱾ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱫᱚ, ᱱᱚᱣᱟ ᱵᱷᱤᱰᱤᱭᱳ ᱯᱮ ᱧᱮᱞ ᱞᱮᱠᱷᱟᱡ ᱫᱚ ᱜᱮᱨᱮᱱᱴᱤ ᱦᱮᱱᱟᱜᱼᱟ ᱮᱠᱫᱚᱢ᱾ ᱱᱚᱣᱟ ᱵᱷᱤᱰᱤᱭᱳ ᱱᱚᱰᱮ ᱵᱟᱨ ᱫᱷᱟᱣ ᱤᱧ ᱨᱚᱲ ᱠᱟᱫᱟ ᱛᱮ ᱱᱤᱛᱚᱜ ᱟᱨᱦᱚᱸ ᱱᱚᱣᱟ ᱡᱚᱡᱚᱢ ᱟᱲᱮ ᱨᱮᱱᱟᱜ ᱱᱚᱣᱟᱴᱟᱜ, ᱱᱚᱣᱟ ᱟᱨᱦᱚᱸᱧ ᱜᱮᱫ ᱤᱭᱟᱹ ᱧᱚᱜᱟ, ᱜᱮᱫ ᱠᱟᱹᱴᱤᱡ ᱧᱚᱜᱟᱹᱧ᱾ ᱛᱚ ᱱᱤᱛᱚᱜ ᱤᱧ ᱯᱞᱮ ᱞᱮᱜᱮ᱾ ᱱᱚᱣᱟ ᱵᱷᱤᱰᱤᱭᱳ ᱯᱮ ᱧᱮᱞ ᱞᱮᱠᱷᱟᱡ ᱫᱚ ᱚᱸᱰᱮ ᱮᱠᱫᱚᱢ ᱚᱸᱰᱮ ᱨᱮᱱᱟᱜ ᱦᱤᱥᱟᱹᱧ ᱜᱮᱫ ᱚᱪᱚᱜᱟ᱾ ᱛᱚ ᱚᱱᱟ ᱞᱟᱹᱜᱤᱫ ᱛᱮ ᱦᱚᱸ ᱱᱚᱣᱟ ᱱᱚᱜᱼᱚᱭ ᱯᱞᱮ ᱦᱮᱰ ᱧᱮᱞᱚᱜ ᱠᱟᱱ, ᱚᱸᱰᱮᱧ ᱟᱹᱜᱩ ᱠᱮᱫᱟ ᱱᱚᱣᱟ ᱵᱷᱤᱰᱤᱭᱳ ᱨᱮᱱᱟᱜ ᱤᱭᱟᱹ ᱨᱤᱞ, ᱟᱨ ᱱᱤᱛᱚᱜ ᱚᱸᱰᱮ ᱠᱟᱹᱯᱪᱤ ᱨᱤᱧ ᱠᱞᱤᱠᱟ᱾ ᱠᱟᱹᱯᱪᱤ ᱨᱮ ᱠᱞᱤᱠ ᱠᱟᱛᱮ ᱞᱮᱸᱜᱟ ᱛᱤ ᱥᱮᱭᱟᱜ ᱤᱧ ᱜᱮᱫ ᱦᱚᱪᱚ ᱤᱧ ᱢᱮᱱᱫᱟ, ᱚᱱᱟ ᱯᱞᱮ ᱦᱮᱰ ᱠᱷᱚᱱ ᱞᱮᱸᱜᱟ ᱛᱤ ᱥᱮᱭᱟᱜ᱾ ᱛᱚᱵᱮ ᱚᱱᱟ ᱠᱷᱚᱱ ᱞᱮᱸᱜᱟ ᱛᱤ ᱥᱮᱭᱟᱜ ᱤᱧ ᱢᱮᱱᱫᱟ᱾ ᱟᱫᱚ ᱱᱤᱛᱚᱜ ᱫᱚ ᱚᱸᱰᱮ ᱪᱮᱛᱟᱱ ᱩᱛᱟᱹᱨᱟᱜ ᱤᱧ ᱠᱞᱤᱠ ᱠᱟᱜᱼᱟ ᱟᱨ ᱚᱸᱰᱮᱧ ᱥᱟᱹᱦᱤᱭᱮᱫᱟ᱾ ᱟᱫᱚ ᱱᱤᱛᱚᱜ ᱵᱷᱤᱰᱤᱭᱳ ᱯᱞᱮ ᱠᱟᱛᱮᱧ ᱩᱫᱩᱜ ᱟᱵᱚᱱ ᱠᱟᱱᱟ ᱪᱮᱫ ᱞᱮᱠᱟ ᱢᱮᱱᱟᱜᱼᱟ᱾ ᱵᱷᱤᱰᱤᱭᱳ ᱯᱮ ᱧᱮᱞ ᱞᱮᱠᱷᱟᱡ ᱫᱚ ᱜᱮᱨᱮᱱᱴᱤ ᱦᱮᱱᱟᱜᱼᱟ ᱮᱠᱫᱚᱢ ᱯᱮ ᱪᱮᱫ ᱩᱛᱟᱹᱨᱟ ᱵᱷᱤᱰᱤᱭᱳ ᱮᱰᱤᱴ᱾ ᱱᱤᱛᱚᱜ ᱫᱚ ᱥᱟᱹᱦᱤ ᱜᱮᱭᱟ, ᱟᱨᱦᱚᱸ ᱚᱠᱟᱨᱮ ᱜᱟᱹᱞᱛᱤ ᱦᱮᱱᱟᱜᱼᱟ ᱟᱨᱦᱚᱸ ᱚᱸᱰᱮ ᱦᱟᱸᱜ ᱤᱧ ᱜᱮᱫᱟ᱾ ᱛᱚᱵᱮ ᱚᱱᱟ ᱞᱟᱹᱜᱤᱫ ᱛᱮ ᱫᱮᱞᱟ ᱱᱚᱣᱟ ᱵᱷᱤᱰᱤᱭᱳ ᱧᱮᱞ ᱛᱟᱵᱚᱱ ᱯᱮ ᱵᱤᱱᱟᱹ ᱛᱟᱵ ᱛᱮ ᱮᱠᱫᱚᱢ ᱯᱩᱨᱟᱹ ᱢᱩᱪᱟᱹᱫ ᱫᱷᱟᱹᱨᱤᱡ ᱮᱠᱫᱚᱢ, ᱟᱨ ᱵᱷᱤᱰᱤᱭᱳ ᱮᱰᱤᱴ ᱯᱮ ᱪᱮᱫ ᱩᱛᱟᱹᱨ ᱛᱟᱵᱚᱱᱟ᱾ ᱛᱚᱵᱮ ᱫᱮᱞᱟ ᱵᱚᱱ ᱥᱴᱟᱨᱴ ᱠᱟᱜᱼᱟ᱾ ᱛᱚᱵᱮ ᱱᱚᱣᱟ ᱵᱷᱤᱰᱤᱭᱳ ᱢᱩᱪᱟᱹᱫ ᱮᱱᱟ, ᱟᱨ ᱱᱚᱜᱼᱚ ᱱᱚᱸᱰᱮ ᱵᱷᱤᱰᱤᱭᱳ ᱚᱸᱰᱮ ᱤᱧ ᱨᱚᱲ ᱢᱩᱪᱟᱹᱫ ᱥᱟᱶᱛᱮ ᱤᱧ ᱱᱚᱛᱮᱧ ᱦᱤᱡᱩᱜ ᱠᱟᱱ ᱛᱟᱦᱮᱱᱟ ᱵᱷᱤᱰᱤᱭᱳ ᱠᱟᱴᱟᱣ ᱞᱟᱹᱜᱤᱫ᱾ ᱟᱫᱚ ᱚᱱᱟ ᱠᱟᱴᱟᱣ ᱞᱟᱹᱜᱤᱫ ᱚᱱᱟ ᱫᱚ ᱵᱟᱹᱧ ᱧᱮᱞ ᱦᱚᱪᱚᱭᱟ᱾ ᱛᱚ ᱚᱱᱟ ᱞᱟᱹᱜᱤᱫ ᱛᱮ ᱚᱸᱰᱮᱧ ᱛᱟᱭᱚᱢ ᱧᱚᱜᱟ ᱵᱷᱤᱰᱤᱭᱳ᱾ ᱱᱚᱣᱟ ᱛᱟᱭᱚᱢ ᱞᱟᱹᱜᱤᱫ ᱛᱮ ᱱᱚᱣᱟ ᱨᱮᱹᱞ ᱜᱟᱹᱰᱤ ᱜᱮ ᱛᱤ ᱤᱭᱟᱹ ᱠᱟᱛᱮ ᱫᱚᱦᱚ ᱠᱟᱛᱮ ᱱᱚᱛᱮ ᱮᱴᱟᱜ ᱥᱮᱫ ᱚᱨ ᱢᱮ, ᱚᱠᱟ ᱥᱮᱫ ᱛᱟᱭᱚᱢ ᱮᱢ ᱢᱮᱱᱫᱟ ᱚᱱᱛᱮ ᱚᱨ ᱤᱫᱤ ᱢᱮ᱾ ᱟᱫᱚ ᱚᱱᱟ ᱫᱚ ᱟᱡ ᱛᱮᱜᱮ ᱛᱟᱭᱚᱢᱚᱜᱼᱟ, ᱚᱱᱛᱮ ᱜᱟᱥᱠᱟᱣ ᱪᱟᱞᱟᱜᱼᱟ᱾ ᱛᱚ ᱱᱚᱸᱰᱮᱱᱟᱜ ᱯᱟᱨᱴ ᱤᱧ ᱜᱮᱫ ᱦᱚᱪᱚᱧ ᱢᱮᱱᱫᱟ, ᱟᱫᱚᱧ ᱯᱞᱮ ᱠᱟᱜ ᱞᱮᱜᱮ ᱚᱠᱟ ᱴᱷᱮᱡ ᱠᱷᱚᱱ ᱤᱧ ᱜᱮᱫ ᱦᱚᱪᱚᱜᱟ᱾ ᱛᱚᱵᱮ ᱫᱮᱞᱟ ᱵᱚᱱ ᱥᱴᱟᱨᱴ ᱠᱟᱜᱼᱟ᱾ ᱛᱚ ᱱᱚᱸᱰᱮ ᱵᱷᱤᱰᱤᱭᱳ ᱢᱩᱪᱟᱹᱫ ᱮᱱᱟ ᱨᱚᱲ, ᱛᱚ ᱱᱚᱸᱰᱮ ᱠᱷᱚᱡ ᱤᱧ ᱜᱮᱫᱟ᱾ ᱛᱚ ᱚᱱᱟ ᱯᱞᱮ ᱦᱮᱰ ᱡᱚᱢ ᱢᱮᱱᱟᱜ ᱦᱚᱸ ᱪᱮᱛᱟᱱ ᱞᱟᱛᱟᱨ ᱧᱮᱞᱚᱜ ᱠᱟᱱᱟ, ᱚᱱᱟ ᱠᱷᱚᱡ ᱡᱚᱢ ᱟᱲᱮ ᱨᱮᱱᱟᱜ ᱦᱤᱥᱟᱹ ᱜᱮᱫ ᱦᱚᱪᱚ ᱦᱩᱭᱩᱜ ᱛᱤᱧᱟᱹ᱾ ᱟᱫᱚ ᱚᱱᱟ ᱜᱮᱫ ᱦᱚᱪᱚ ᱞᱟᱹᱜᱤᱫ ᱛᱮᱫᱚ ᱱᱚᱣᱟ ᱨᱮᱹᱞ ᱨᱮᱜᱮ ᱤᱧᱟᱹᱜ ᱛᱤ ᱛᱤ ᱢᱤᱫ ᱫᱷᱟᱣ ᱴᱷᱚᱜ ᱟᱜ ᱦᱩᱭᱩᱜ ᱛᱤᱧᱟᱹ᱾ ᱛᱚ ᱱᱚᱣᱟᱧ ᱴᱷᱚᱜ ᱟᱫᱟ᱾ ᱚᱱᱟ ᱨᱮ ᱴᱷᱚᱜ ᱠᱟᱛᱮ ᱚᱱᱠᱟ ᱥᱟᱥᱟᱝ ᱜᱮ ᱨᱟᱠᱟᱵ ᱮᱱᱟ᱾ ᱟᱫᱚ ᱚᱱᱟ ᱨᱟᱠᱟᱵ ᱞᱮᱱᱠᱷᱟᱱ ᱚᱸᱰᱮ ᱚᱯᱥᱮᱱ ᱦᱤᱡᱩᱜᱼᱟ, ᱚᱸᱰᱮ ᱠᱟᱹᱯᱛᱤ ᱨᱮᱭᱟᱜ ᱚᱯᱥᱮᱱ, ᱚᱱᱟ ᱨᱤᱧ ᱴᱷᱚᱜ ᱟᱫᱟ᱾ ᱤᱱᱟᱹ ᱠᱟᱛᱮ ᱱᱚᱣᱟ ᱯᱞᱮ ᱦᱮᱰ ᱠᱷᱚᱱ ᱤᱧ ᱫᱚ ᱱᱤᱛᱚᱜ ᱫᱚ ᱡᱚᱡᱚᱢ ᱥᱟᱨ ᱨᱮᱭᱟᱜ ᱦᱤᱥᱟᱹ ᱜᱮᱫ ᱦᱚᱪᱚᱧ ᱢᱮᱱᱫᱟ᱾ ᱟᱫᱚ ᱡᱚᱡᱚᱢ ᱥᱟᱨ ᱨᱮᱭᱟᱜ ᱜᱮᱫ ᱦᱚᱪᱚᱧ ᱢᱮᱱᱮᱫ ᱠᱷᱟᱡ ᱫᱚ ᱱᱤᱛᱚᱜ ᱫᱚ ᱚᱸᱰᱮ ᱴᱨᱤᱢ ᱴᱩ ᱨᱟᱭᱤᱴ ᱚᱯᱷ ᱯᱞᱮ ᱦᱮᱰ, ᱚᱱᱟ ᱨᱤᱧ ᱠᱞᱤᱠᱟ ᱫᱚᱥᱟᱨ ᱥᱛᱷᱟᱱ ᱨᱮ᱾ ᱱᱤᱛᱚᱜ ᱞᱤᱧ ᱥᱟᱹᱦᱤ ᱜᱚᱫ ᱠᱟᱜᱼᱟ᱾ ᱱᱤᱛᱚᱜ ᱱᱚᱣᱟ ᱵᱷᱤᱰᱤᱭᱳ ᱮᱠᱫᱚᱢ ᱟᱹᱰᱤ ᱡᱚᱠᱷᱟ ᱨᱮ ᱢᱩᱪᱟᱹᱫᱚᱜᱼᱟ᱾ ᱥᱴᱟᱨᱴ ᱟᱠᱟᱱᱟ᱾ ᱛᱚ ᱱᱤᱛᱚᱜ ᱚᱱᱟ ᱵᱷᱤᱰᱤᱭᱳ ᱫᱚ ᱵᱮᱱᱟᱣ ᱛᱮᱭᱟᱨ ᱮᱱᱟ᱾ ᱤᱱᱟᱹ ᱠᱟᱛᱮ ᱱᱤᱛᱚᱜ ᱫᱚ ᱱᱚᱣᱟ ᱫᱚᱧ ᱥᱮᱵᱷ ᱛᱟᱵᱚᱱᱟ᱾ ᱥᱮᱵᱷ ᱞᱟᱹᱜᱤᱫ ᱛᱮᱫᱚ ᱚᱸᱰᱮ ᱧᱮᱞᱚᱜ ᱠᱟᱱ ᱪᱮᱛᱟᱱ ᱩᱛᱟᱹᱨ ᱨᱮ ᱡᱚᱡᱚᱢ ᱟᱲᱮ ᱨᱮ ᱛᱤᱨ ᱨᱮᱭᱟᱜ ᱱᱤᱥᱟᱱ ᱢᱮᱱᱟᱜ, ᱪᱮᱛᱟᱱ ᱛᱮ ᱨᱟᱠᱟᱵ ᱠᱟᱱᱟ, ᱚᱱᱟ ᱨᱤᱧ ᱴᱷᱚᱜ ᱛᱟᱵᱚᱱᱟ᱾ ᱚᱸᱰᱮᱧ ᱴᱷᱚᱜ ᱟᱫᱟ᱾ ᱤᱱᱟᱹ ᱠᱟᱛᱮ ᱦᱚᱸ ᱱᱚᱝᱠᱟ ᱨᱟᱠᱟᱵᱚᱜᱼᱟ᱾ ᱱᱚᱝᱠᱟ ᱨᱟᱠᱟᱵ ᱠᱟᱛᱮ ᱫᱚ ᱟᱯᱮ ᱱᱚᱰᱮ ᱛᱤᱱᱟᱹᱜ ᱞᱟᱹᱴᱩ ᱠᱳᱣᱟᱞᱤᱴᱤ ᱨᱮᱯᱮ ᱵᱷᱤᱰᱤᱭᱳ ᱯᱮ ᱥᱮᱵᱷ ᱛᱟᱵᱚᱱᱟ᱾ ᱥᱮ ᱱᱚᱜᱼᱚ ᱱᱚᱰᱮ ᱯᱤᱠᱥᱮᱞ ᱦᱮᱱᱟᱜᱼᱟ, ᱦᱚᱸᱜᱼᱚᱭ ᱛᱤᱱᱟᱹᱜ ᱯᱤᱠᱥᱮᱞ ᱨᱮ, ᱟᱨ ᱱᱚᱛᱮ ᱦᱚᱸ ᱚᱸᱰᱮ ᱫᱚ ᱚᱱᱟ ᱨᱮᱱᱟᱜ ᱤᱭᱟᱹ ᱯᱷᱨᱮᱢ ᱨᱮᱴ᱾ ᱟᱫᱚ ᱱᱚᱰᱮ ᱫᱚ ᱦᱟᱢᱮᱥᱟ ᱱᱚᱰᱮ ᱫᱚ 30 ᱠᱷᱚᱱ ᱞᱟᱛᱟᱨ ᱜᱮ ᱫᱚᱦᱚᱭ ᱢᱮ, 30 ᱟᱨ 24 ᱤᱱᱟᱹ ᱵᱤᱪ ᱨᱮᱜᱮ ᱫᱚᱦᱚᱭ ᱯᱮ᱾ ᱱᱚᱰᱮ ᱫᱚ ᱱᱚᱜᱼᱚᱭ ᱪᱮᱛᱟᱱ ᱞᱟᱛᱟᱨᱮᱫ ᱠᱟᱱ ᱱᱚᱰᱮ 24 ᱟᱨ 30 ᱤᱱᱟᱹ ᱵᱤᱪ ᱨᱮᱜᱮ ᱱᱚᱰᱮ ᱫᱚᱦᱚᱭ ᱯᱮ᱾ ᱟᱫᱚ ᱱᱚᱰᱮ ᱫᱚ ᱤᱧ ᱫᱚ 30 ᱤᱧ ᱫᱚᱦᱚᱭᱮᱫᱟ᱾ ᱟᱨ ᱱᱚᱛᱮ ᱱᱚᱰᱮ ᱫᱚ ᱚᱱᱟ ᱞᱮᱸᱜᱟ ᱟᱲᱮ ᱦᱚᱸᱧ ᱪᱮᱛᱟᱱ ᱞᱟᱛᱟᱨ, ᱱᱚᱰᱮ ᱫᱚ ᱚᱱᱟ ᱯᱤᱠᱥᱮᱞ ᱠᱟᱱᱟ, ᱟᱢ ᱛᱤᱱᱟᱹᱜ ᱠᱳᱣᱟᱞᱤᱴᱤ ᱨᱮ ᱚᱱᱟ ᱵᱷᱤᱰᱤᱭᱳ ᱥᱮᱵᱷ ᱮᱢ ᱢᱮᱱᱮᱫ ᱠᱟᱱ ᱛᱟᱢᱟ, ᱦᱟᱭ ᱠᱳᱣᱟᱞᱤᱴᱤ ᱨᱮ ᱥᱮ ᱞᱳ ᱠᱳᱣᱟᱞᱤᱴᱤ ᱨᱮ᱾ ᱟᱫᱚ ᱤᱧ ᱫᱚ ᱵᱷᱤᱰᱤᱭᱳ ᱫᱚ ᱦᱟᱢᱮᱥᱟ 1080 ᱟᱨ 720 ᱯᱤᱠᱥᱮᱞ ᱨᱤᱧ ᱥᱮᱵᱷᱟ᱾ ᱟᱫᱚ ᱟᱯᱮ ᱡᱟᱦᱟᱸᱴᱟᱜ ᱨᱮᱜᱮ ᱯᱮ ᱥᱮᱵᱷ ᱫᱟᱲᱮᱭᱟᱜᱼᱟ, ᱟᱯᱮᱭᱟᱜ ᱛᱤᱱᱟᱹᱜ ᱞᱟᱹᱴᱩᱣᱟᱜ ᱯᱤᱠᱥᱮᱞ ᱨᱮᱯᱮ ᱥᱮᱵᱷᱟ, ᱩᱱᱟᱹᱜ ᱜᱮ ᱡᱟᱹᱥᱛᱤ MB ᱟᱯᱮᱭᱟᱜ ᱵᱷᱤᱰᱤᱭᱳ ᱵᱮᱱᱟᱜ ᱛᱟᱯᱮᱭᱟ᱾ ᱟᱫᱚ ᱤᱧ ᱫᱚ 720 ᱯᱤᱠᱥᱮᱞ ᱨᱤᱧ ᱥᱮᱵᱷᱟ, ᱠᱚᱢ ᱧᱚᱜ MB ᱵᱮᱱᱟᱜ ᱛᱤᱧᱟᱹ᱾ 1000 ᱯᱤᱠᱥᱮᱞ ᱨᱤᱧ ᱥᱮᱵᱷ ᱠᱷᱟᱡ ᱟᱹᱰᱤ ᱞᱟᱹᱴᱩ MB ᱵᱮᱱᱟᱜ ᱛᱤᱧᱟᱹ᱾ ᱱᱚᱸᱰᱮ ᱛᱤᱱᱟᱹᱜ ᱞᱟᱹᱴᱩ ᱯᱤᱠᱥᱮᱞ ᱨᱮᱢ ᱥᱮᱵᱷᱟ, ᱩᱱᱟᱹᱜ ᱜᱮ ᱟᱢᱟᱜ MB ᱡᱟᱹᱥᱛᱤᱜᱼᱟ᱾ ᱚᱸᱰᱮ ᱯᱮ ᱧᱮᱞ ᱫᱟᱲᱮᱭᱟᱜᱼᱟ ᱞᱟᱛᱟᱨ ᱨᱮ᱾ ᱱᱤᱛᱚᱜ 1080 ᱯᱤᱠᱥᱮᱞ ᱨᱤᱧ ᱫᱚᱦᱚ ᱠᱟᱫᱟ, ᱱᱤᱛᱚᱜ ᱚᱸᱰᱮ ᱞᱟᱛᱟᱨ ᱨᱮ ᱦᱮᱱᱟᱜᱼᱟ 23 MB ᱦᱮᱱᱟᱜᱼᱟ᱾ ᱟᱨ ᱱᱤᱛᱚᱜ ᱚᱱᱟ ᱯᱤᱠᱥᱮᱞ ᱤᱧ ᱠᱚᱢᱟ, 720 ᱯᱤᱠᱥᱮᱞ ᱤᱧ ᱟᱹᱜᱩᱭᱟ, ᱚᱱᱟ 23 ᱠᱷᱚᱡ ᱜᱷᱟᱴᱟᱜᱼᱟ᱾ ᱱᱚᱜᱼᱚᱭ ᱱᱤᱛᱚᱜ 10 ᱯᱤᱠᱥᱮᱞ ᱦᱮᱡ ᱮᱱᱟ᱾ ᱟᱨ ᱱᱤᱛᱚᱜ ᱚᱱᱟ 720 ᱯᱤᱠᱥᱮᱞ ᱠᱷᱚᱱ ᱟᱨᱦᱚᱸᱧ ᱠᱚᱢᱟ, 540 ᱯᱤᱠᱥᱮᱞ ᱤᱧ, ᱟᱨᱦᱚᱸ ᱚᱱᱟ 10 ᱠᱷᱚᱱ ᱜᱷᱟᱴᱟᱜᱼᱟ, ᱢᱟᱱᱮ 5 ᱮᱱᱟ᱾ 5 MB ᱚᱸᱰᱮ ᱞᱟᱛᱟᱨ ᱨᱮ ᱧᱮᱞᱚᱜ ᱠᱟᱱ, ᱚᱸᱰᱮ ᱞᱟᱛᱟᱨ ᱨᱮ ᱥᱮᱵᱷ ᱴᱷᱟᱶ ᱨᱮ, ᱥᱮᱵᱷ ᱠᱷᱚᱱ ᱞᱮᱸᱜᱟ ᱟᱲᱮ ᱨᱮ᱾ ᱛᱚ ᱤᱧ ᱫᱚ 720 ᱯᱤᱠᱥᱮᱞ ᱨᱤᱧ ᱥᱮᱵᱷ ᱛᱟᱵᱚᱱᱟ ᱟᱨ ᱱᱚᱣᱟ ᱥᱮᱵᱷ ᱨᱤᱧ ᱠᱞᱤᱠ ᱜᱚᱫ ᱠᱟᱜᱼᱟ, ᱚᱸᱰᱮ ᱥᱮᱵᱷ᱾ ᱛᱚᱵᱮ ᱱᱚᱰᱮ ᱥᱮᱵᱷ ᱞᱟᱹᱜᱤᱫ ᱛᱮᱫᱚ ᱛᱷᱚᱲᱟ ᱜᱟᱱ ᱴᱟᱭᱤᱢ ᱮ ᱦᱟᱛᱟᱣᱟ᱾ ᱟᱯᱮᱭᱟᱜ ᱛᱤᱱᱟᱹᱜ ᱞᱟᱹᱴᱩ ᱵᱷᱤᱰᱤᱭᱳ ᱛᱟᱦᱮᱱᱟ, ᱛᱤᱱᱟᱹᱜ ᱞᱟᱹᱴᱩ ᱢᱤᱱᱤᱴ ᱛᱟᱦᱮᱱᱟ, ᱛᱤᱱᱟᱹᱜ ᱡᱟᱹᱥᱛᱤ ᱢᱤᱱᱤᱴ ᱨᱮᱭᱟᱜ ᱛᱟᱦᱮᱱᱟ, ᱩᱱᱟᱹᱜ ᱜᱮ ᱡᱟᱹᱥᱛᱤ ᱱᱚᱰᱮ ᱥᱚᱢᱚᱭᱮ ᱦᱟᱛᱟᱣᱟ᱾ ᱟᱨ ᱛᱤᱱᱟᱹᱜ ᱯᱤᱠᱥᱮᱞ ᱞᱟᱹᱴᱩ ᱯᱮ ᱫᱚᱦᱚᱭᱟ, ᱩᱱᱟᱹᱜ ᱜᱮ ᱱᱚᱰᱮ ᱡᱟᱹᱥᱛᱤ ᱥᱚᱢᱚᱭᱮ ᱦᱟᱛᱟᱣᱟ᱾ ᱟᱫᱚ ᱱᱚᱰᱮ ᱛᱷᱚᱲᱟ ᱜᱟᱱ ᱥᱚᱢᱚᱭ ᱵᱚᱱ ᱤᱱᱛᱮᱡᱟᱨ ᱧᱚᱜᱟ᱾ ᱛᱚᱵᱮ ᱱᱚᱣᱟ ᱫᱚ ᱦᱚᱸ ᱚᱱᱠᱟ ᱥᱮᱵᱷ ᱮᱱ ᱛᱟᱵᱚᱱᱟ᱾ ᱥᱮᱵᱷ ᱮᱱ ᱠᱷᱟᱡ ᱫᱚ ᱱᱤᱛᱚᱜ ᱫᱚ ᱱᱚᱣᱟ ᱫᱚ ᱚᱸᱰᱮ ᱠᱷᱚᱡ ᱯᱮ ᱥᱮᱭᱟᱨ ᱫᱟᱲᱮᱭᱟᱜᱼᱟ᱾ ᱚᱸᱰᱮ ᱧᱮᱞᱚᱜ ᱠᱟᱱ ᱡᱚᱡᱚᱢ ᱟᱲᱮ ᱨᱮ ᱚᱸᱰᱮ ᱥᱮᱭᱟᱨ ᱨᱮᱭᱟᱜ ᱪᱤᱱᱦᱟᱹ, ᱚᱸᱰᱮ ᱠᱷᱚᱡ ᱯᱮ ᱥᱮᱭᱟᱨ ᱫᱟᱲᱮᱭᱟᱜᱼᱟ ᱯᱮ ᱪᱮᱫ ᱨᱮᱯᱮ ᱰᱟᱞᱟᱣᱟ᱾ ᱚᱸᱰᱮ ᱡᱚᱛᱚ ᱚᱯᱥᱚᱱ ᱦᱤᱡᱩᱜᱼᱟ᱾ ᱟᱨ ᱵᱟᱝᱠᱷᱟᱡ ᱫᱚ ᱰᱟᱭᱨᱮᱠᱴ ᱱᱚᱣᱟ ᱫᱚ ᱯᱷᱟᱭᱤᱞ ᱢᱮᱱᱮᱡᱟᱨ ᱦᱚᱸᱯᱮ ᱧᱮᱞ ᱫᱟᱲᱮᱭᱟᱜᱼᱟ᱾ ᱚᱸᱰᱮ ᱥᱮᱵᱷ ᱠᱟᱛᱮ ᱱᱚᱣᱟ ᱫᱚ ᱯᱷᱟᱭᱤᱞ ᱢᱮᱱᱮᱡᱟᱨ ᱨᱮ ᱦᱮᱡ ᱮᱱᱟ᱾ ᱛᱚ ᱤᱧ ᱯᱷᱟᱭᱤᱞ ᱢᱮᱱᱮᱡᱟᱨ ᱨᱮ ᱦᱚᱸ ᱚᱸᱰᱮ ᱧᱮᱞ ᱠᱟᱛᱮᱧ ᱩᱫᱩᱜ ᱟᱵᱚᱱ ᱠᱟᱱᱟ᱾ ᱚᱸᱰᱮ ᱮᱠᱥᱯᱳᱨᱴ ᱨᱮ ᱦᱤᱡᱩᱜᱼᱟ, ᱱᱚᱣᱟ ᱫᱚ ᱮᱠᱥᱯᱳᱨᱴ ᱠᱟᱹᱫᱟᱹᱧ᱾ ᱚᱸᱰᱮ ᱦᱮᱡ ᱮᱱᱟ ᱱᱚᱣᱟ ᱵᱷᱤᱰᱤᱭᱳ ᱫᱚ᱾ ᱦᱮᱞᱳ ᱜᱟᱛᱮ ᱠᱚ, ᱥᱟᱱᱟᱢ ᱠᱚᱜᱮ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱚᱵᱮ ᱜᱟᱛᱮ ᱠᱚ, ᱟᱥᱚᱜ ᱟᱹᱧ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ᱾ ᱠᱩᱥᱤᱭᱟᱜ ᱛᱟᱵᱚᱱ ᱠᱷᱟᱡ ᱯᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱡᱟᱦᱟᱱᱟᱜ ᱵᱟᱯᱮ ᱵᱩᱡᱷᱟᱹᱣ ᱞᱮᱫ ᱛᱟᱵᱚᱱᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨᱦᱚᱸ ᱟᱯᱮᱭᱟᱜ ᱠᱚᱢᱮᱱᱴ ᱨᱮᱭᱟᱜ ᱨᱤᱯᱞᱟᱭ ᱤᱧ ᱡᱟᱹᱨᱩᱲᱤᱧ ᱮᱢᱟ ᱯᱮᱭᱟ᱾ ᱟᱨ ᱡᱩᱫᱤ ᱱᱚᱣᱟ ᱵᱷᱤᱰᱤᱭᱳ ᱢᱚᱡᱽ ᱛᱮᱯᱮ ᱵᱩᱡᱷᱟᱹᱣ ᱞᱮᱫᱟ, ᱛᱚᱵᱮ ᱱᱚᱣᱟ ᱠᱷᱚᱱ ᱟᱨᱦᱚᱸ ᱢᱚᱡᱽ ᱧᱚᱜ ᱛᱤᱧ ᱞᱟᱹᱭ ᱯᱮᱭᱟ, ᱟᱨᱦᱚᱸ ᱰᱤᱴᱮᱞ ᱧᱚᱜ ᱛᱤᱧ ᱞᱟᱹᱭ ᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ᱾